ᱫᱤᱥᱚᱢ ᱵᱟᱜ ᱯᱟᱥᱱᱟᱣ ᱯᱮ, ᱟᱯᱟᱦᱚᱱ ᱟᱨ ᱥᱚᱱᱚᱛ ᱡᱤᱣ ᱧᱩᱛᱩᱢ ᱛᱮ ᱪᱮᱞᱟ ᱠᱚᱯᱮ᱾ ᱤᱯᱤᱞ ᱞᱮᱠᱟ ᱯᱮ ᱡᱩᱞᱩᱜᱼᱟ, ᱢᱟᱱ ᱟᱨ ᱴᱷᱚᱱᱚᱠ ᱧᱟᱢᱟ ᱯᱮ᱾ ᱵᱤᱪᱟᱹᱨ ᱫᱤᱱ ᱨᱮ ᱵᱤᱸᱰᱟᱹᱣᱟᱱ ᱛᱮ ᱥᱮᱨᱢᱟ ᱛᱮ ᱵᱚᱞᱚᱜ ᱟᱯᱮ᱾ ᱤᱯᱤᱞ ᱞᱮᱠᱟ ᱯᱮ ᱡᱩᱞᱩᱜᱼᱟ, ᱢᱟᱱ ᱟᱨ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟ ᱠᱟᱛᱮ ᱡᱤᱥᱩ ᱴᱷᱮᱱ ᱟᱹᱜᱩ ᱠᱚᱯᱮ᱾ ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚᱵᱚᱱ ᱪᱮᱫᱟ ᱢᱟᱱᱣᱟ ᱠᱚ ᱞᱟᱹᱜᱤᱫ ᱤᱥᱚᱨᱟᱜ ᱥᱟᱱᱟ᱾ ᱪᱮᱫ ᱞᱮᱠᱟ ᱱᱚᱣᱟ ᱠᱷᱚᱡ ᱞᱟᱦᱟᱧ ᱞᱟᱹᱭ ᱟᱹᱜᱩ ᱟᱠᱟᱫ ᱛᱟᱵᱚᱱᱟ ᱡᱮ ᱟᱵᱚ ᱫᱚ ᱤᱛᱤᱦᱟᱥ ᱨᱮᱱᱟᱜ ᱢᱤᱫᱴᱮᱡ ᱱᱚᱝᱠᱟᱱ ᱥᱚᱢᱚᱭ ᱨᱮᱵᱚᱱ ᱥᱮᱱ ᱨᱩᱣᱟᱹᱲᱚᱜ ᱠᱟᱱᱟ, ᱛᱤᱨᱮ ᱤᱥᱚᱨ ᱫᱚ ᱢᱟᱱᱣᱟ ᱠᱚ ᱛᱟᱞᱟᱨᱮ ᱛᱟᱲᱟᱢ ᱞᱮᱫᱟ᱾ ᱟᱨ ᱱᱚᱣᱟ ᱤᱭᱟᱹ ᱛᱮᱜᱮ ᱵᱚᱱ ᱥᱮᱱ ᱨᱩᱣᱟᱹᱲᱚᱜ ᱠᱟᱱᱟ ᱡᱮ ᱱᱚᱣᱟ ᱵᱚᱱ ᱵᱟᱰᱟᱭ ᱫᱟᱲᱮᱭᱟᱜᱼᱟ ᱡᱮ ᱤᱥᱚᱨᱟᱜ ᱥᱟᱱᱟ ᱠᱚᱫᱚ ᱪᱮᱫ ᱢᱮᱱᱟᱜᱼᱟ ᱥᱮ ᱤᱥᱚᱨᱟᱜ ᱠᱟᱹᱢᱤ ᱫᱚ ᱪᱮᱫ ᱞᱮᱠᱟ ᱧᱮᱞᱚᱜᱼᱟ᱾ ᱟᱫᱚ ᱛᱮᱦᱮᱧ ᱫᱚᱵᱚᱱ ᱪᱮᱫᱟ ᱡᱮ ᱢᱟᱱᱣᱟ ᱠᱚ ᱞᱟᱹᱜᱤᱫ ᱤᱥᱚᱨᱟᱜ ᱥᱟᱱᱟ ᱫᱚ ᱪᱮᱫ ᱠᱟᱱᱟ ᱢᱮᱱᱛᱮ᱾ ᱟᱨ ᱚᱱᱟ ᱞᱟᱹᱜᱤᱫ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 9 ᱦᱟᱹᱴᱤᱧ ᱨᱮᱱᱟᱝ 1 ᱠᱟᱹᱞᱤ ᱠᱷᱚᱱ 6 ᱠᱟᱹᱞᱤ ᱫᱷᱟᱹᱵᱤᱡ᱾ ᱞᱩᱠ, ᱚᱱᱟ ᱨᱮᱱᱟᱝ 9 ᱦᱟᱹᱴᱤᱧ ᱨᱮᱱᱟᱝ 1 ᱠᱟᱹᱞᱤ ᱠᱷᱚᱡ 6 ᱠᱟᱹᱞᱤ ᱫᱷᱟᱹᱵᱤᱡ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮᱭ ᱢᱮᱱᱫᱟ, ᱱᱤᱭᱟᱹ ᱛᱟᱭᱚᱢ ᱡᱤᱥᱩ ᱫᱚ 12 ᱪᱮᱞᱟ ᱠᱚ ᱢᱤᱫ ᱴᱷᱮᱱᱮ ᱦᱚᱦᱚ ᱡᱟᱨᱣᱟ ᱠᱮᱫ ᱠᱚᱣᱟ ᱟᱨ ᱥᱟᱱᱟᱢ ᱵᱷᱩᱛ ᱠᱚ ᱪᱮᱛᱟᱱ ᱨᱮ ᱮᱠᱛᱤᱭᱟᱹᱨᱤᱭᱮ ᱮᱢᱟᱫ ᱠᱚᱣᱟ᱾ ᱟᱨ ᱨᱩᱜᱤ ᱠᱚ ᱵᱩᱜᱤ ᱠᱚ ᱨᱮᱭᱟᱜ ᱫᱟᱲᱮ ᱦᱚᱸᱭ ᱫᱟᱱᱟᱫ ᱠᱚᱣᱟ᱾ ᱚᱱᱟ ᱛᱟᱭᱚᱢ ᱤᱥᱚᱨᱟᱜ ᱨᱟᱡᱽ ᱯᱨᱚᱪᱟᱨ ᱟᱨ ᱨᱩᱜᱤ ᱠᱚ ᱵᱩᱜᱤ ᱠᱚ ᱞᱟᱹᱜᱤᱫ ᱮ ᱠᱩᱞ ᱠᱮᱫ ᱠᱚᱣᱟ᱾ ᱩᱱᱤ ᱫᱚᱭ ᱢᱮᱛᱟᱫ ᱠᱚᱣᱟ, ᱦᱚᱨᱛᱮ ᱞᱟᱹᱜᱤᱫ ᱴᱷᱮᱸᱜᱟ, ᱠᱷᱩᱛᱤ, ᱯᱤᱴᱷᱟᱹ ᱥᱮ ᱴᱟᱠᱟ ᱪᱮᱫ ᱜᱮ ᱟᱞᱚᱯᱮ ᱤᱫᱤ ᱛᱚᱨᱟ ᱡᱚᱝᱟ᱾ ᱟᱨ ᱵᱟᱵᱟᱨ ᱜᱚᱴᱮᱱ ᱟᱝᱜᱽᱨᱚᱵ ᱦᱚᱸ ᱟᱞᱚ᱾ ᱟᱨ ᱡᱟᱦᱟᱸᱴᱟᱜ ᱚᱲᱟᱜ ᱨᱮᱜᱮ ᱯᱮ ᱵᱚᱞᱚᱜ, ᱚᱸᱰᱮ ᱜᱮᱯᱮ ᱛᱟᱦᱮᱱᱟ, ᱚᱱᱟ ᱟᱛᱳ ᱟᱹᱣᱨᱤ ᱯᱮ ᱵᱟᱹᱜᱤᱭᱟᱜ ᱦᱟᱹᱵᱤᱡ᱾ ᱟᱨ ᱦᱚᱲ ᱠᱚ ᱵᱟᱠᱚ ᱟᱛᱟᱝ ᱯᱮ ᱠᱷᱟᱱ, ᱮᱸᱰᱮᱠᱷᱟᱱ ᱚᱸᱰᱮ ᱩᱱᱠᱩᱣᱟᱜ ᱟᱛᱳ ᱠᱷᱚᱱ ᱯᱮ ᱩᱰᱩᱠ ᱦᱤᱡᱩᱜ ᱨᱮ ᱟᱯᱮᱭᱟᱜ ᱡᱟᱸᱜᱟ ᱨᱮᱭᱟᱜ ᱫᱷᱩᱲᱤ ᱦᱚᱸ ᱠᱚᱴᱟ ᱟᱴᱚ ᱠᱟᱜ ᱯᱮ, ᱡᱮᱢᱚᱱ ᱚᱱᱟ ᱜᱮ ᱩᱱᱠᱩ ᱵᱤᱨᱩᱫᱽ ᱨᱮ ᱜᱚᱦᱟ ᱛᱤᱸᱜᱩ᱾ ᱩᱱᱨᱮ ᱪᱮᱞᱟ ᱠᱚᱫᱚ ᱟᱛᱳ ᱟᱛᱳ ᱫᱟᱬᱟ ᱠᱟᱛᱮ ᱤᱥᱚᱨᱟᱜ ᱨᱟᱡᱽ ᱨᱮᱭᱟᱜ ᱵᱷᱟᱜᱮ ᱥᱚᱢᱵᱟᱫ ᱯᱨᱚᱪᱟᱨ ᱟᱨ ᱨᱩᱜᱤ ᱠᱚ ᱵᱩᱜᱤ ᱠᱚᱠᱚ ᱮᱦᱚᱵ ᱮᱱᱟ᱾ ᱥᱚᱥᱛᱚᱨ ᱨᱮᱱᱟᱜ ᱠᱟᱛᱷᱟ ᱨᱮ ᱞᱟᱦᱟ ᱥᱮᱫ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝ ᱛᱮ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱢᱟᱜ ᱠᱟᱛᱷᱟ ᱧᱩᱛᱩᱢ ᱛᱮ᱾ ᱵᱟᱭᱵᱮᱞ, ᱚᱠᱟ ᱫᱚ ᱯᱨᱚᱵᱷᱩ ᱟᱞᱮ ᱢᱤᱢᱤᱫ ᱠᱚᱢ ᱮᱢ ᱟᱠᱟᱫ ᱞᱮ ᱟᱢᱟᱜ ᱠᱟᱛᱷᱟ ᱨᱩᱯ ᱨᱮ, ᱛᱮᱦᱮᱧ ᱚᱱᱟ ᱠᱷᱚᱱ ᱡᱟᱦᱟᱱᱟᱜ ᱜᱮᱞᱮ ᱪᱮᱫ, ᱮ ᱥᱚᱱᱚᱛ ᱡᱤᱣ, ᱱᱮᱦᱚᱨᱚᱜ ᱠᱟᱹᱱᱟᱹᱧ ᱫᱮ ᱟᱢ ᱜᱮ ᱟᱞᱮᱭᱟᱜ ᱵᱩᱫ ᱟᱹᱠᱤᱞᱮᱢ ᱡᱷᱤᱡ ᱛᱟᱞᱮᱭᱟ᱾ ᱟᱨ ᱚᱠᱟᱴᱟᱜ ᱡᱚᱥ ᱟᱨ ᱢᱚᱛᱞᱚᱵ ᱠᱟᱛᱮ ᱟᱢᱟᱜ ᱥᱚᱱᱚᱛ ᱠᱟᱛᱷᱟ ᱨᱮ ᱱᱚᱣᱟ ᱠᱟᱛᱷᱟ ᱠᱚᱢ ᱫᱚᱦᱚ ᱟᱠᱟᱫ, ᱚᱱᱟ ᱨᱮᱱᱟᱜ ᱚᱠᱟ ᱠᱟᱹᱢᱤ ᱠᱟᱱ, ᱚᱱᱟ ᱠᱟᱹᱢᱤ ᱫᱚ ᱡᱮᱢᱚᱱ ᱛᱮᱦᱮᱧᱟᱜ ᱟᱞᱮᱭᱟᱜ ᱢᱚᱱᱮ ᱚᱱᱛᱚᱨ ᱨᱮ ᱯᱩᱨᱟᱹᱣ ᱫᱟᱲᱮᱭᱟᱜ ᱟᱨ ᱟᱢᱟᱜ ᱡᱚᱥ ᱟᱨ ᱢᱚᱛᱞᱚᱵ ᱞᱮ ᱵᱟᱰᱟᱭ ᱫᱟᱲᱮᱭᱟᱜ᱾ ᱟᱢ ᱜᱮᱢ ᱜᱚᱲᱚ ᱟᱞᱮᱭᱟ᱾ ᱢᱤᱢᱤᱫ ᱦᱚᱲ ᱠᱚ ᱯᱨᱚᱵᱷᱩ, ᱟᱞᱮᱭᱟᱜ ᱢᱚᱱᱮ ᱚᱱᱛᱚᱨᱮᱢ ᱡᱷᱤᱡ ᱛᱟᱞᱮᱭᱟ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱚᱵᱮ ᱪᱮᱫ ᱞᱮᱠᱟ ᱱᱚᱰᱮᱧ ᱢᱮᱱ ᱠᱮᱫᱟ ᱡᱮ ᱢᱟᱱᱣᱟ ᱠᱚ ᱞᱟᱹᱜᱤᱫ ᱤᱥᱚᱨᱟᱜ ᱥᱟᱱᱟ᱾ ᱡᱩᱫᱤ ᱱᱚᱰᱮ ᱵᱚᱱ ᱧᱮᱞ ᱞᱮᱠᱷᱟᱡ, ᱢᱟᱱᱣᱟ ᱠᱚ ᱞᱟᱹᱜᱤᱫ ᱤᱥᱚᱨᱟᱜ ᱥᱟᱱᱟ ᱫᱚ ᱠᱟᱱᱟ ᱡᱮᱢᱚᱱ ᱢᱟᱱᱣᱟ ᱠᱚ ᱥᱚᱭᱛᱟᱱᱟᱜ ᱛᱚᱱᱚᱞ ᱠᱷᱚᱱ ᱠᱚ ᱪᱷᱟᱰᱟᱜ ᱟᱨ ᱩᱱᱤᱭᱟᱜ ᱨᱟᱡᱽ, ᱢᱚᱛᱞᱚᱵ ᱤᱥᱚᱨᱟᱜ ᱨᱟᱡᱽ ᱨᱮ ᱡᱮᱢᱚᱱ ᱠᱚ ᱵᱚᱞᱚ ᱫᱟᱲᱮᱭᱟᱜᱼᱟ᱾ ᱵᱟᱰᱟᱭ ᱜᱮᱭᱟᱵᱚᱱ ᱡᱮ ᱢᱟᱱᱣᱟ ᱠᱚ ᱛᱤᱨᱮ ᱤᱥᱚᱨ ᱵᱟᱵᱟᱭ ᱥᱤᱨᱡᱟᱹᱣ ᱠᱮᱫ ᱠᱤᱱᱟ, ᱩᱱᱤ ᱫᱚ ᱟᱡ ᱥᱚᱸᱜᱮ ᱨᱮᱭ ᱫᱚᱦᱚ ᱞᱮᱫ ᱠᱤᱱᱟ᱾ ᱢᱮᱱᱠᱷᱟᱱ ᱥᱚᱭᱛᱟᱱᱮ ᱟᱺᱰᱤᱡ ᱠᱮᱫ ᱠᱤᱱᱟ, ᱠᱟᱹᱭ ᱨᱮᱭ ᱧᱩᱨᱦᱟᱹ ᱠᱮᱫ ᱠᱤᱱᱟ, ᱟᱨ ᱱᱚᱝᱠᱟ ᱞᱮᱠᱟᱛᱮ ᱢᱟᱱᱣᱟ ᱠᱚ ᱛᱟᱞᱟᱨᱮ ᱠᱟᱹᱭ ᱵᱚᱞᱚᱭᱮᱱᱟ, ᱵᱟᱹᱲᱤᱡᱟᱜ ᱵᱚᱞᱚᱭᱮᱱᱟ, ᱥᱚᱭᱛᱟᱱᱟᱜ ᱠᱟᱹᱢᱤ ᱠᱚ ᱵᱚᱞᱚᱭᱮᱱᱟ, ᱜᱩᱡᱩᱜ ᱵᱚᱞᱚᱭᱮᱱᱟ, ᱟᱨ ᱨᱩᱣᱟᱹ ᱦᱟᱹᱥᱩ ᱵᱚᱞᱚᱭᱮᱱᱟ᱾ ᱯᱟᱹᱦᱤᱞᱤᱡ ᱟᱫᱚᱢ ᱦᱚᱛᱮᱛᱮ ᱠᱟᱹᱭ ᱦᱮᱡ ᱮᱱᱟ ᱢᱟᱱᱣᱟ ᱠᱚᱨᱮ, ᱟᱨ ᱠᱟᱹᱭ ᱠᱷᱚᱱ ᱱᱚᱜᱼᱚᱭ ᱱᱚᱣᱟ ᱠᱚ ᱡᱤᱱᱤᱥ ᱦᱮᱡ ᱮᱱᱟ, ᱜᱩᱡᱩᱜ ᱦᱮᱡ ᱮᱱᱟ, ᱨᱩᱣᱟᱹ ᱦᱟᱹᱥᱩ ᱦᱮᱡ ᱮᱱᱟ, ᱟᱨ ᱥᱚᱭᱛᱟᱱᱟᱜ ᱠᱟᱹᱢᱤ ᱠᱚ ᱟᱵᱚ ᱛᱟᱞᱟᱨᱮ ᱦᱮᱡ ᱮᱱᱟ, ᱟᱭᱢᱟ ᱨᱚᱠᱚᱢᱟᱜ ᱵᱟᱹᱲᱤᱡᱟᱜ ᱠᱚ ᱦᱮᱡ ᱮᱱᱟ᱾ ᱡᱤᱥᱩ ᱢᱟᱹᱥᱤ ᱫᱚ ᱫᱚᱥᱟᱨᱤᱡ ᱟᱫᱚᱢ ᱢᱮᱱ ᱠᱟᱛᱮ ᱦᱚᱸ ᱵᱟᱭᱵᱮᱞ ᱨᱮᱠᱚ ᱢᱮᱱ ᱟᱠᱟᱣᱫᱮᱭᱟ᱾ ᱥᱮ ᱢᱤᱫ ᱨᱚᱠᱚᱢ ᱛᱮᱵᱚᱱ ᱢᱮᱱ ᱠᱮᱭᱟ, ᱚᱠᱟᱴᱟᱜ ᱯᱟᱹᱦᱤᱞ ᱟᱫᱚᱢ ᱦᱚᱛᱮᱛᱮ ᱵᱟᱹᱲᱤᱡᱟᱜ ᱦᱮᱡ ᱮᱱ, ᱫᱚᱥᱟᱨ ᱟᱫᱚᱢ ᱯᱨᱚᱵᱷᱩ ᱡᱤᱥᱩ ᱢᱟᱹᱥᱤ ᱫᱚ ᱱᱚᱣᱟ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱮᱱᱟ, ᱡᱮᱢᱚᱱ ᱚᱠᱟ ᱯᱟᱹᱦᱤᱞ ᱟᱫᱚᱢᱮ ᱵᱟᱹᱲᱤᱡ ᱞᱮᱫ, ᱚᱱᱟᱭ ᱵᱚᱜᱮᱭ᱾ ᱟᱨ ᱚᱱᱟ ᱤᱭᱟᱹ ᱛᱮᱜᱮ ᱱᱚᱰᱮ ᱵᱚᱱ ᱧᱮᱞ ᱮᱫᱟ ᱛᱮᱦᱮᱧ ᱡᱮ ᱪᱮᱫ ᱞᱮᱠᱟ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮᱭ ᱦᱮᱡ ᱮᱱᱟ, ᱡᱮᱢᱚᱱ ᱥᱚᱭᱛᱟᱱᱟᱜ ᱛᱚᱱᱚᱞ ᱠᱚᱭ ᱨᱟᱹᱯᱩᱫ, ᱥᱚᱭᱛᱟᱱᱟᱜ ᱠᱟᱹᱢᱤ ᱠᱚᱭ ᱪᱟᱵᱟᱭ, ᱤᱥᱚᱨᱟᱜ ᱨᱟᱡᱽ ᱨᱮ ᱢᱟᱱᱣᱟ ᱟᱨᱦᱚᱸᱭ ᱟᱹᱜᱩ ᱨᱩᱣᱟᱹᱲ ᱠᱚ, ᱟᱨ ᱥᱚᱭᱛᱟᱱᱟᱜ ᱠᱟᱹᱢᱤ ᱠᱚᱫᱚᱭ ᱨᱟᱹᱯᱩᱫ ᱪᱟᱵᱟᱭ᱾ ᱱᱚᱣᱟ ᱠᱟᱱᱟ ᱩᱱᱤᱭᱟᱜ ᱡᱚᱥ ᱟᱨ ᱢᱚᱛᱞᱚᱵ ᱫᱚ᱾ ᱟᱫᱚ ᱱᱚᱰᱮ ᱫᱮᱞᱟ ᱵᱚᱱ ᱢᱤᱢᱤᱫ ᱠᱚ ᱡᱤᱱᱤᱥ ᱱᱚᱰᱮ ᱯᱟᱲᱦᱟᱣ ᱠᱟᱛᱮ ᱟᱨᱦᱚᱸ ᱱᱚᱣᱟ ᱠᱚ ᱠᱷᱚᱱ, ᱱᱚᱣᱟ ᱠᱟᱛᱷᱟ ᱠᱷᱚᱱ ᱢᱤᱫ ᱵᱟᱨ ᱡᱤᱱᱤᱥ ᱞᱟᱦᱟ ᱥᱮᱫ ᱵᱚᱱ ᱪᱮᱫᱟ᱾ ᱡᱚᱛᱚ ᱠᱷᱚᱱ ᱯᱟᱹᱦᱤᱞ ᱡᱤᱱᱤᱥ ᱱᱚᱰᱮ ᱵᱚᱱ ᱧᱮᱞ ᱞᱮᱠᱷᱟᱱ, ᱯᱟᱹᱦᱤᱞ ᱠᱟᱹᱞᱤ ᱨᱮ ᱱᱚᱰᱮ ᱢᱮᱱᱮᱫ ᱠᱟᱱᱟ ᱡᱮ ᱩᱱᱤ ᱫᱚ ᱮᱠᱛᱤᱭᱟᱹᱨᱤ ᱟᱨ ᱫᱟᱲᱮᱭ ᱮᱢᱟᱫ ᱠᱚᱣᱟ᱾ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚ, 12 ᱴᱤ ᱪᱮᱞᱟ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱮᱠᱛᱤᱭᱟᱹᱨᱤ ᱟᱨ ᱫᱟᱲᱮ ᱮᱢᱟᱫ ᱠᱚᱣᱟ᱾ ᱥᱟᱱᱟᱢ ᱵᱷᱩᱛ ᱠᱚ ᱪᱮᱛᱟᱱ ᱨᱮ ᱮᱠᱛᱤᱭᱟᱹᱨᱤ ᱮᱢᱟᱫ ᱠᱚᱣᱟ ᱟᱨ ᱨᱩᱜᱤ ᱠᱚ ᱵᱩᱜᱤ ᱠᱚ ᱨᱮᱭᱟᱜ ᱫᱟᱲᱮ ᱦᱚᱸᱭ ᱫᱟᱱᱟᱫ ᱠᱚᱣᱟ᱾ ᱢᱤᱫ ᱨᱚᱠᱚᱢ ᱛᱮᱵᱚᱱ ᱢᱮᱱ ᱠᱮᱭᱟ, ᱢᱟᱱᱣᱟ ᱠᱚ ᱛᱟᱞᱟᱨᱮ ᱥᱚᱭᱛᱟᱱᱟᱜ ᱠᱟᱹᱢᱤ, ᱟᱨ ᱥᱚᱭᱛᱟᱱ ᱫᱚ ᱟᱭᱢᱟ ᱨᱚᱠᱚᱢ ᱵᱷᱩᱛ ᱠᱚ ᱥᱮ ᱟᱭᱢᱟ ᱨᱚᱠᱚᱢ ᱱᱚᱝᱠᱟᱱ ᱵᱚᱸᱜᱟ ᱠᱚ ᱦᱚᱛᱮᱛᱮ ᱱᱚᱣᱟ ᱫᱷᱟᱹᱨᱛᱤ ᱨᱮ ᱢᱟᱱᱣᱟ ᱠᱚ ᱛᱟᱞᱟᱨᱮ ᱚᱠᱟ ᱵᱟᱹᱲᱤᱡᱟᱜ ᱮ ᱟᱹᱜᱩ ᱟᱠᱟᱫ, ᱩᱱᱠᱩ ᱚᱠᱟ ᱢᱟᱱᱣᱟ ᱠᱚ ᱛᱟᱞᱟᱨᱮ ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱠᱚ ᱟᱹᱜᱩᱭᱮᱫ ᱠᱟᱱ, ᱩᱱᱠᱩᱣᱟᱜ ᱫᱟᱲᱮ ᱨᱟᱹᱯᱩᱫ ᱞᱟᱹᱜᱤᱫ ᱟᱨ ᱩᱱᱠᱩᱣᱟᱜ ᱫᱟᱲᱮ ᱛᱮ ᱚᱠᱟ ᱵᱟᱹᱲᱤᱡ ᱠᱟᱹᱢᱤ ᱠᱟᱹᱢᱤᱜ ᱠᱟᱱ, ᱚᱱᱟ ᱠᱚ ᱨᱟᱹᱯᱩᱫ ᱞᱟᱹᱜᱤᱫ ᱱᱚᱰᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱮᱠᱛᱤᱭᱟᱹᱨᱤ ᱟᱨ ᱫᱟᱲᱮ ᱮᱢᱟᱫ ᱠᱚᱣᱟ᱾ ᱵᱷᱩᱛ ᱠᱚ ᱟᱨ ᱨᱩᱣᱟᱹ ᱠᱚ ᱪᱮᱛᱟᱱ ᱨᱮ ᱮᱠᱛᱤᱭᱟᱹᱨᱤ ᱟᱨ ᱫᱟᱲᱮ ᱮᱢᱟᱫ ᱠᱚᱣᱟ᱾ ᱤᱥᱚᱨ ᱫᱚ ᱮᱠᱛᱤᱭᱟᱹᱨᱮ ᱮᱢ ᱟᱠᱟᱫ ᱵᱚᱱᱟ᱾ ᱱᱚᱣᱟ ᱫᱚ ᱮᱠᱮᱱ ᱩᱱᱠᱩ 12ᱴᱤ ᱪᱮᱞᱟ, 12 ᱪᱮᱞᱟ ᱞᱟᱹᱜᱤᱫ ᱫᱚ ᱵᱟᱝ, ᱵᱤᱪᱠᱚᱢ ᱟᱵᱚ ᱡᱚᱛᱚ ᱠᱚ ᱛᱮᱦᱮᱧ ᱡᱟᱦᱟᱸᱭ ᱜᱮ ᱤᱥᱚᱨ ᱨᱮᱵᱚᱱ ᱯᱟᱹᱛᱭᱟᱹᱜ ᱠᱟᱱ, ᱟᱵᱚ ᱡᱚᱛᱚ ᱠᱚ ᱞᱟᱹᱜᱤᱫ ᱱᱚᱣᱟ ᱫᱟᱲᱮ ᱫᱚ ᱯᱨᱚᱵᱷᱩ ᱡᱤᱥᱩ ᱢᱟᱹᱥᱤ ᱮᱢ ᱪᱩᱠᱟᱹᱣ ᱟᱠᱟᱱᱟ᱾ ᱡᱟᱦᱟᱸᱭ ᱜᱮ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱟᱵᱚ ᱡᱚᱛᱚᱭ ᱮᱢ ᱪᱩᱠᱟᱹᱣ ᱟᱠᱟᱫ ᱵᱚᱱᱟ᱾ ᱟᱵᱚ ᱱᱚᱣᱟ ᱦᱟᱛᱟᱣ ᱨᱮᱱᱟᱝ ᱡᱟᱹᱨᱩᱲ ᱢᱮᱱᱟᱜ ᱛᱟᱵᱚᱱᱟ᱾ ᱟᱫᱚᱢ ᱢᱮᱱ ᱫᱟᱲᱮ ᱠᱮᱭᱟ, ᱪᱮᱠᱟ ᱱᱚᱣᱟ ᱞᱟᱹᱜᱤᱫ ᱫᱚ ᱪᱮᱫ ᱯᱚᱭᱥᱟ ᱴᱟᱠᱟ ᱞᱟᱜᱟᱜᱼᱟ? ᱥᱮ ᱛᱤᱱᱟᱹᱜ ᱯᱚᱭᱥᱟᱧ ᱠᱷᱚᱨᱪᱟ ᱞᱮᱠᱷᱟᱡ ᱛᱚᱵᱮ ᱱᱚᱣᱟ ᱫᱚᱧ ᱧᱟᱢ ᱫᱟᱲᱮᱭᱟᱜᱼᱟ? ᱵᱟᱝ, ᱱᱚᱣᱟ ᱫᱚ ᱯᱚᱭᱥᱟ ᱴᱟᱠᱟ ᱨᱮᱱᱟᱝ ᱫᱚ ᱱᱚᱰᱮ ᱫᱚ ᱡᱟᱹᱨᱩᱲ ᱫᱚ ᱵᱟᱹᱱᱩᱜᱼᱟ, ᱮᱠᱮᱱ ᱯᱟᱹᱛᱭᱟᱹᱣ ᱨᱮᱱᱟᱝ ᱡᱟᱹᱨᱩᱲ ᱢᱮᱱᱟᱜᱼᱟ᱾ ᱚᱠᱟᱴᱟᱜ ᱯᱨᱚᱵᱷᱩ ᱡᱤᱥᱩ ᱢᱟᱹᱥᱤ ᱫᱟᱲᱮ ᱮᱢ ᱟᱠᱟᱫ ᱵᱚᱱ, ᱚᱠᱟᱴᱟᱜ ᱯᱨᱚᱵᱷᱩ ᱡᱤᱥᱩ ᱢᱟᱹᱥᱤ ᱮᱠᱛᱤᱭᱟᱹᱨᱤ ᱮᱢ ᱟᱠᱟᱫ ᱵᱚᱱ, ᱚᱱᱟ ᱵᱚᱱ ᱦᱟᱛᱟᱣ ᱫᱟᱲᱮᱭᱟᱜᱼᱟ᱾ ᱟᱵᱚ ᱡᱚᱛᱚ ᱦᱚᱲ ᱵᱚᱱ ᱦᱟᱛᱟᱣ ᱫᱟᱲᱮᱭᱟᱜᱼᱟ ᱮᱠᱮᱱ ᱢᱤᱫᱴᱮᱱ ᱛᱮ, ᱚᱱᱟ ᱫᱚ ᱯᱟᱹᱛᱭᱟᱹᱣ᱾ ᱤᱥᱚᱨᱟᱜ ᱱᱚᱣᱟ ᱜᱚᱜ ᱠᱟᱛᱷᱟ ᱨᱮ ᱡᱮᱢᱚᱱ ᱵᱚᱱ ᱯᱟᱹᱛᱭᱟᱹᱜ ᱡᱮ ᱩᱱᱤ ᱫᱚ ᱵᱷᱩᱛ ᱠᱚ ᱪᱮᱛᱟᱱ ᱨᱮ ᱮᱠᱛᱤᱭᱟᱹᱨᱤ ᱮᱢ ᱠᱟᱣᱫᱤᱧᱟ ᱟᱨ ᱨᱩᱣᱟᱹ ᱠᱚ ᱪᱮᱛᱟᱱ ᱨᱮ ᱫᱟᱲᱮ ᱮᱢ ᱠᱟᱣᱫᱤᱧᱟ᱾ ᱟᱨ ᱱᱚᱣᱟ ᱞᱟᱹᱜᱤᱫ ᱫᱚ ᱯᱟᱹᱛᱭᱟᱹᱣ ᱟᱹᱰᱤ ᱛᱮᱫ ᱟᱹᱰᱤ ᱡᱟᱹᱨᱩᱲ ᱜᱮᱭᱟ᱾ ᱢᱟᱹᱥᱤᱦᱤ ᱡᱤᱵᱚᱱ ᱨᱮ ᱯᱟᱹᱛᱭᱟᱹᱣ ᱫᱚ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱠᱟᱱᱟ᱾ ᱯᱟᱹᱛᱭᱟᱹᱣ ᱵᱮᱜᱚᱨ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱯᱟᱹᱛᱭᱟᱹᱣ ᱵᱮᱜᱚᱨ ᱛᱮᱫᱚ ᱤᱥᱚᱨ ᱠᱩᱥᱤ ᱦᱚᱸ ᱵᱟᱵᱚᱱ ᱠᱩᱥᱤ ᱦᱚᱪᱚ ᱫᱟᱲᱮᱭᱟᱭᱟ᱾ ᱟᱨ ᱵᱟᱭᱵᱮᱞ ᱨᱮ ᱱᱚᱣᱟ ᱦᱚᱸᱭ ᱢᱮᱱ ᱮᱫᱟ, ᱩᱱᱠᱩ ᱡᱟᱦᱟᱸᱭ ᱫᱚ ᱤᱥᱚᱨ ᱴᱷᱮᱱ ᱦᱤᱡᱩᱜ ᱠᱚ ᱢᱮᱱᱮᱫ, ᱩᱱᱠᱩ ᱴᱷᱮᱱ ᱫᱚ ᱡᱮᱢᱚᱱ ᱯᱟᱹᱛᱭᱟᱹᱣ ᱛᱟᱦᱮᱱ᱾ ᱛᱮᱦᱮᱧ ᱡᱩᱫᱤ ᱟᱵᱚ ᱴᱷᱮᱱ ᱱᱚᱣᱟ ᱮᱠᱛᱤᱭᱟᱹᱨᱤ ᱟᱨ ᱫᱟᱲᱮ ᱵᱟᱹᱱᱩᱜᱼᱟ, ᱛᱚᱵᱮ ᱚᱱᱟ ᱨᱮᱱᱟᱜ ᱫᱚ ᱮᱠᱮᱱ ᱢᱤᱫᱴᱮᱡ ᱜᱮ ᱠᱟᱨᱚᱱ ᱢᱮᱱᱟᱜᱼᱟ᱾ ᱚᱱᱟ ᱠᱟᱨᱚᱱ ᱫᱚ ᱠᱟᱱᱟ ᱟᱵᱚ ᱯᱟᱹᱛᱭᱟᱹᱣ ᱵᱟᱹᱱᱩᱜ ᱛᱟᱵᱚᱱᱟ᱾ ᱡᱩᱫᱤ ᱵᱚᱱ ᱧᱮᱞ ᱞᱮᱠᱷᱟᱱ, ᱢᱟᱨᱠ ᱮ ᱚᱞ ᱟᱠᱟᱫ ᱵᱷᱟᱹᱜᱤ ᱥᱚᱢᱵᱟᱫ 5 ᱦᱟᱹᱴᱤᱧ ᱨᱮᱱᱟᱝ 34 ᱠᱟᱹᱞᱤ ᱨᱮ, ᱱᱚᱰᱮ ᱢᱤᱫᱴᱮᱡ ᱢᱟᱹᱭᱡᱤᱣ ᱯᱨᱚᱵᱷᱩ ᱡᱤᱥᱩ ᱢᱟᱹᱥᱤ ᱡᱚᱴᱮᱫ ᱠᱮᱫᱮ ᱛᱮ 12 ᱵᱚᱪᱷᱚᱨ ᱠᱷᱚᱱ ᱚᱠᱟ ᱨᱩᱣᱟᱹ ᱛᱟᱦᱮᱸ ᱠᱟᱱ ᱛᱟᱭ, ᱚᱱᱟ ᱠᱷᱚᱱ ᱮ ᱪᱷᱟᱰᱟᱣ ᱮᱱᱟᱭ, ᱵᱩᱜᱤᱭᱮᱱᱟ᱾ ᱟᱨ ᱩᱱᱤ ᱯᱨᱚᱵᱷᱩ ᱡᱤᱥᱩ ᱢᱟᱹᱥᱤ ᱱᱚᱰᱮ ᱪᱮᱫ ᱮ ᱢᱮᱛᱟᱭ ᱠᱟᱱᱟ? ᱢᱟᱨᱠ 5 ᱦᱟᱹᱴᱤᱧ 34 ᱠᱟᱹᱞᱤ ᱨᱮ ᱱᱚᱰᱮ ᱢᱮᱱ ᱮᱫᱟ, ᱡᱤᱥᱩ ᱫᱚ ᱩᱱᱤᱭᱮ ᱢᱮᱛᱟᱫᱮᱭᱟ, ᱩᱱᱤ ᱢᱟᱹᱭᱡᱤᱣᱮ ᱢᱮᱛᱟᱫᱮᱭᱟ, "ᱮ ᱢᱟᱹᱭ, ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ᱾ ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ᱾ ᱥᱩᱞᱩᱠ ᱛᱮ ᱪᱟᱞᱟᱣ ᱡᱚᱝ ᱢᱮ ᱟᱨ ᱟᱢᱟᱜ ᱫᱩᱠ ᱠᱷᱚᱱ ᱵᱩᱜᱤ ᱟᱠᱟᱭ ᱛᱟᱦᱮᱱ ᱢᱮ᱾" ᱱᱚᱰᱮ ᱱᱩᱭ ᱢᱟᱹᱭᱡᱤᱣᱮ ᱯᱟᱹᱛᱭᱟᱹᱣ ᱮᱱᱟ ᱯᱨᱚᱵᱷᱩ ᱡᱤᱥᱩ ᱢᱟᱹᱥᱤ ᱨᱮ, ᱡᱮ ᱩᱱᱤᱭᱟᱜ ᱠᱤᱪᱨᱤᱡ ᱤᱧ ᱡᱚᱴᱮᱫ ᱞᱮᱠᱷᱟᱡ ᱜᱮ ᱤᱧ ᱫᱚᱧ ᱵᱩᱜᱤᱜᱼᱟ᱾ ᱟᱨ ᱥᱟᱹᱨᱤᱜᱮ ᱩᱱᱤ ᱫᱚᱭ ᱡᱚᱴᱮᱫ ᱠᱮᱫᱮ ᱠᱷᱟᱱ, ᱯᱨᱚᱵᱷᱩ ᱡᱤᱥᱩ ᱢᱟᱹᱥᱤ ᱡᱚᱴᱮᱫ ᱠᱮᱫᱮ ᱠᱷᱟᱱ, ᱩᱱᱤᱭᱟᱜ ᱠᱤᱪᱨᱤᱡ ᱮ ᱡᱚᱴᱮᱫ ᱠᱮᱫ ᱥᱟᱶᱛᱮ ᱮ ᱵᱩᱜᱤᱭᱮᱱᱟ᱾ ᱟᱨ ᱩᱱᱨᱮ ᱯᱨᱚᱵᱷᱩ ᱡᱤᱥᱩ ᱢᱟᱹᱥᱤ ᱩᱱᱤ ᱪᱮᱫ ᱮ ᱢᱮᱛᱟ ᱫᱮᱭᱟ? ᱪᱮᱫ ᱮ ᱵᱩᱜᱤ ᱠᱮᱫ ᱢᱮᱭᱟ? ᱟᱢᱟᱜ ᱯᱟᱹᱛᱭᱟᱹᱣ ᱜᱮᱭᱮ ᱵᱩᱜᱤ ᱠᱮᱫ ᱢᱮᱭᱟ᱾ ᱩᱱᱤᱭᱟᱜ ᱮᱠᱛᱤᱭᱟᱹᱨᱤ, ᱯᱨᱚᱵᱷᱩ ᱡᱤᱥᱩ ᱢᱟᱹᱥᱤᱭᱟᱜ ᱮᱠᱛᱤᱭᱟᱹᱨᱤ ᱟᱨ ᱫᱟᱲᱮ ᱧᱟᱢ ᱞᱟᱹᱜᱤᱫ ᱯᱟᱹᱛᱭᱟᱹᱣ ᱨᱮᱱᱟᱝ ᱡᱟᱹᱨᱩᱲ ᱢᱮᱱᱟᱜ ᱛᱟᱵᱚᱱᱟ᱾ ᱩᱱᱤᱭᱟᱜ ᱱᱚᱣᱟ ᱜᱚᱜ ᱠᱟᱛᱷᱟ ᱨᱮ ᱡᱮᱢᱚᱱ ᱟᱵᱚ ᱵᱚᱱ ᱯᱟᱹᱛᱭᱟᱹᱜ᱾ ᱞᱩᱠᱮ ᱚᱞ ᱟᱠᱟᱫ ᱵᱷᱟᱜᱮ ᱥᱚᱢᱵᱟᱫ 17 ᱦᱟᱹᱴᱤᱧ ᱨᱮᱱᱟᱝ 19 ᱠᱟᱹᱞᱤ ᱨᱮ, ᱞᱩᱠ 17 ᱦᱟᱹᱴᱤᱧ 19 ᱠᱟᱹᱞᱤ ᱨᱮ ᱱᱚᱰᱮ ᱢᱮᱱᱫᱟ, ᱚᱱᱟ ᱛᱟᱭᱚᱢ ᱡᱤᱥᱩ ᱫᱚ ᱩᱱᱤ ᱦᱚᱲᱮ ᱢᱮᱛᱟᱫᱮᱭᱟ, "ᱢᱟ ᱵᱮᱨᱮᱫᱚᱜ ᱢᱮ ᱟᱨ ᱪᱟᱞᱟᱣ ᱡᱚᱝ ᱢᱮ, ᱮᱱᱛᱮ ᱯᱟᱹᱛᱭᱟᱹᱣ ᱟᱠᱟᱱ ᱛᱮᱢ ᱵᱩᱜᱤᱭᱮᱱᱟ᱾" ᱪᱮᱫ ᱤᱭᱟᱹᱛᱮᱢ ᱵᱩᱜᱤᱭᱮᱱᱟ? ᱯᱟᱹᱛᱭᱟᱹᱣ ᱟᱠᱟᱱ ᱛᱮᱢ ᱵᱩᱜᱤᱭᱮᱱᱟ᱾ ᱤᱱᱟᱹᱛᱮ ᱢᱟᱛᱷᱟᱭ 13 ᱦᱟᱹᱴᱤᱧ ᱨᱮᱱᱟᱝ 58 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱫᱟ, "ᱟᱨ ᱩᱱᱠᱩᱣᱟᱜ ᱯᱟᱹᱛᱭᱟᱹᱣ ᱤᱭᱟᱹᱛᱮ ᱚᱸᱰᱮ ᱫᱚ ᱰᱷᱮᱨ ᱦᱟᱦᱟᱲᱟ ᱠᱟᱹᱢᱤ ᱵᱟᱭ ᱠᱟᱹᱢᱤᱭᱟᱫᱟ᱾" ᱥᱚᱨᱤ, ᱩᱱᱠᱩᱣᱟᱜ ᱵᱮᱯᱟᱹᱛᱭᱟᱹᱣ ᱤᱭᱟᱹᱛᱮ ᱚᱸᱰᱮ ᱫᱚ ᱰᱷᱮᱨ ᱦᱟᱦᱟᱲᱟ ᱠᱟᱹᱢᱤ ᱵᱟᱭ ᱠᱟᱹᱢᱤ ᱫᱟᱲᱮᱭᱟᱫᱟ᱾ ᱡᱟᱦᱟᱸ ᱨᱮᱜᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣᱮᱱ, ᱚᱱᱟ ᱯᱟᱹᱛᱭᱟᱹᱣ ᱠᱟᱨᱚᱱ ᱛᱮ ᱠᱚ ᱵᱩᱜᱤᱭᱮᱱᱟ᱾ ᱯᱟᱹᱛᱭᱟᱹᱣ ᱠᱟᱨᱚᱱ ᱛᱮ ᱟᱭᱢᱟ ᱨᱚᱠᱚᱢᱟᱜ ᱨᱩᱣᱟᱹ ᱠᱷᱚᱱ ᱠᱚ ᱵᱩᱜᱤᱭᱮᱱᱟ᱾ ᱢᱮᱱᱠᱷᱟᱱ ᱚᱱᱟ ᱡᱟᱭᱜᱟ ᱨᱮᱜᱮ ᱯᱨᱚᱵᱷᱩ ᱡᱤᱥᱩ ᱢᱟᱹᱥᱤ ᱟᱭᱟᱜ ᱡᱟᱭᱜᱟ ᱨᱮ, ᱟᱭᱟᱜ ᱟᱛᱳ ᱨᱮ, ᱡᱟᱦᱟᱸ ᱨᱮ ᱩᱱᱤ ᱦᱟᱨᱟ ᱵᱩᱨᱩ ᱞᱮᱱ, ᱚᱸᱰᱮᱱ ᱠᱚ ᱦᱚᱲ ᱫᱚ ᱵᱟᱠᱚ ᱯᱟᱹᱛᱭᱟᱹᱣ ᱟᱫᱮᱭᱟ᱾ ᱟᱨ ᱵᱟᱠᱚ ᱯᱟᱹᱛᱭᱟᱹᱣ ᱟᱫᱮ ᱠᱟᱨᱚᱱ ᱛᱮ ᱱᱚᱰᱮ ᱪᱮᱫ ᱮ ᱢᱮᱱ ᱮᱫᱟ? ᱢᱮᱱᱫᱟ, "ᱟᱨ ᱩᱱᱠᱩᱣᱟᱜ ᱵᱮᱯᱟᱹᱛᱭᱟᱹᱣ ᱤᱭᱟᱹᱛᱮ ᱚᱸᱰᱮ ᱫᱚ ᱰᱷᱮᱨ ᱦᱟᱦᱟᱲᱟ ᱠᱟᱹᱢᱤ ᱵᱟᱭ ᱠᱟᱹᱢᱤ ᱞᱮᱫᱟ᱾" ᱯᱟᱹᱛᱭᱟᱹᱣ ᱵᱟᱵᱚᱫ ᱵᱚᱱ ᱜᱟᱞᱢᱟᱨᱟᱜ ᱠᱟᱱᱟ᱾ ᱚᱠᱟ ᱫᱟᱲᱮ ᱟᱨ ᱚᱠᱟ ᱮᱠᱛᱤᱭᱟᱹᱨᱤ ᱪᱮᱞᱟ ᱠᱚᱭ ᱮᱢᱟᱫ ᱠᱚ ᱛᱟᱦᱮᱸᱫ ᱡᱤᱥᱩ ᱢᱟᱹᱥᱤ, ᱩᱱᱤᱭᱟᱜ ᱱᱚᱣᱟ ᱠᱟᱛᱷᱟ ᱨᱮ, ᱜᱚᱜ ᱠᱟᱛᱷᱟ ᱨᱮᱠᱚ ᱯᱟᱹᱛᱭᱟᱹᱣ ᱮᱱᱟ᱾ ᱟᱨ ᱚᱱᱟ ᱞᱮᱠᱟᱛᱮ ᱩᱱᱠᱩ ᱫᱚ ᱚᱱᱟ ᱫᱟᱱ ᱠᱚ ᱧᱟᱢ ᱠᱮᱫᱟ, ᱮᱠᱛᱤᱭᱟᱹᱨᱤ ᱠᱚ ᱧᱟᱢ ᱠᱮᱫᱟ, ᱫᱟᱲᱮ ᱠᱚ ᱧᱟᱢ ᱠᱮᱫᱟ᱾ ᱛᱮᱦᱮᱧ ᱚᱱᱟ ᱫᱟᱲᱮ ᱫᱚ ᱟᱵᱚ ᱞᱟᱹᱜᱤᱫ ᱦᱚᱸ ᱤᱥᱥᱚᱨ ᱵᱟᱵᱟᱭ ᱮᱢ ᱟᱠᱟᱫᱟ, ᱟᱵᱚ ᱞᱟᱹᱜᱤᱫ ᱦᱚᱸ ᱯᱨᱚᱵᱷᱩ ᱡᱤᱥᱩ ᱢᱟᱹᱥᱤ ᱮᱢ ᱟᱠᱟᱫ ᱵᱚᱱᱟ᱾ ᱟᱨ ᱚᱱᱟ ᱫᱚ ᱯᱟᱹᱛᱭᱟᱹᱣ ᱦᱚᱛᱮ ᱛᱮ ᱟᱵᱚᱣᱟᱜ ᱡᱤᱵᱚᱱ ᱨᱮᱵᱚᱱ ᱦᱟᱛᱟᱣ ᱫᱟᱲᱮᱭᱟᱜᱼᱟ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ 6 ᱦᱟᱹᱴᱤᱧ ᱨᱮᱱᱟᱝ 6 ᱠᱟᱹᱞᱤ ᱨᱮ ᱱᱚᱰᱮ ᱢᱮᱱᱫᱟ, ᱟᱨ ᱦᱚᱲ ᱠᱚ ᱵᱟᱠᱚ ᱯᱟᱹᱛᱭᱟᱹᱣ ᱟᱫᱮ ᱛᱮ ᱩᱱᱤ ᱫᱚ ᱟᱹᱰᱤᱭᱮ ᱦᱟᱦᱟᱲᱟᱭᱮᱱᱟ᱾ ᱯᱨᱚᱵᱷᱩ ᱡᱤᱥᱩ ᱢᱟᱹᱥᱤ ᱛᱤᱨᱮ ᱵᱟᱠᱚ ᱯᱟᱹᱛᱭᱟᱹᱣ ᱟᱫᱮᱭᱟ, ᱩᱱᱠᱩᱣᱟᱜ ᱵᱟᱝ ᱯᱟᱹᱛᱭᱟᱹᱣ ᱧᱮᱞᱛᱮ ᱩᱱᱤ ᱫᱚ ᱟᱹᱰᱤ ᱟᱸᱴᱮ ᱦᱟᱦᱟᱲᱟᱭᱮᱱᱟ᱾ ᱟᱨ ᱚᱱᱟ ᱛᱟᱭᱚᱢ ᱡᱤᱥᱩ ᱫᱚ ᱟᱛᱳ ᱟᱛᱳ ᱥᱮᱱ ᱠᱟᱛᱮ ᱦᱚᱲ ᱠᱚ ᱪᱮᱫ ᱟᱠᱚᱭᱮ ᱮᱦᱚᱵ ᱮᱱᱟ᱾ ᱡᱟᱦᱟᱸ ᱨᱮ ᱠᱚ ᱵᱟᱠᱚ ᱯᱟᱹᱛᱭᱟᱹᱣ ᱟᱫᱮ, ᱚᱸᱰᱮᱱ ᱠᱚ ᱦᱚᱲ ᱫᱚᱭ ᱵᱟᱹᱜᱤᱭᱟᱫ ᱠᱚᱣᱟ ᱟᱨ ᱚᱸᱰᱮ ᱠᱷᱚᱡ ᱫᱚᱥᱨᱟ ᱟᱛᱳ ᱥᱮᱫ ᱮ ᱪᱟᱞᱟᱣ ᱮᱱᱟᱭ᱾ ᱟᱨ ᱡᱚᱦᱚᱱᱮ ᱚᱞ ᱟᱠᱟᱫ ᱵᱷᱟᱜᱮ ᱥᱚᱢᱵᱟᱫ 3 ᱦᱟᱹᱴᱤᱧ ᱨᱮᱱᱟᱝ 18 ᱠᱟᱹᱞᱤ ᱨᱮ ᱱᱚᱝᱠᱟᱧ ᱯᱟᱲᱦᱟᱣ ᱟᱸᱡᱚᱢ ᱟᱵᱚᱱ ᱠᱟᱱᱟ᱾ ᱚᱸᱰᱮᱭ ᱢᱮᱱᱫᱟ, ᱚᱠᱚᱭ ᱩᱱᱤ ᱦᱚᱯᱚᱱ ᱨᱮᱭ ᱯᱟᱹᱛᱭᱟᱹᱣᱚᱜ, ᱩᱱᱤᱭᱟᱜ ᱫᱚ ᱡᱟᱦᱟᱱ ᱵᱤᱪᱟᱹᱨ ᱵᱟᱝ ᱦᱩᱭᱩᱜ ᱛᱟᱭᱟ, ᱢᱮᱱᱠᱷᱟᱱ ᱚᱠᱚᱭ ᱵᱟᱭ ᱯᱟᱹᱛᱭᱟᱹᱣᱚᱜ, ᱩᱱᱤ ᱫᱚ ᱫᱩᱥᱤ ᱠᱟᱱᱟᱭ ᱢᱮᱱᱛᱮ ᱞᱟᱦᱟ ᱨᱮᱜᱮᱭᱮ ᱞᱮᱠᱷᱟ ᱚᱪᱚ ᱟᱠᱟᱱᱟ᱾ ᱮᱱᱛᱮ ᱩᱱᱤ ᱫᱚ ᱤᱥᱥᱚᱨ ᱨᱮᱱ ᱮᱥᱠᱟᱨ ᱡᱟᱱᱟᱢ ᱦᱚᱯᱚᱱ ᱨᱮ ᱵᱟᱭ ᱯᱟᱹᱛᱭᱟᱹᱣ ᱞᱮᱱᱟ᱾ ᱯᱟᱹᱛᱭᱟᱹᱣ ᱫᱚ ᱢᱟᱹᱥᱤᱦᱤ ᱡᱤᱵᱚᱱ ᱨᱮᱱᱟᱜ ᱢᱤᱫᱴᱮᱡ ᱪᱟᱹᱵᱷᱤ ᱞᱮᱠᱟ ᱠᱟᱱᱟ᱾ ᱢᱤᱫᱴᱮᱡ ᱪᱟᱹᱵᱷᱤ ᱵᱮᱜᱚᱨ ᱛᱮ, ᱢᱤᱫᱴᱮᱡ ᱠᱟᱹᱴᱷᱤ ᱵᱮᱜᱚᱨ ᱛᱮ ᱚᱲᱟᱜ ᱵᱟᱢ ᱡᱷᱤᱡ ᱫᱟᱲᱮᱭᱟᱜᱼᱟ᱾ ᱚᱱᱠᱟ ᱞᱮᱠᱟᱜᱮ ᱤᱥᱥᱚᱨᱟᱜ ᱨᱟᱡᱽ ᱨᱮᱱᱟᱜ ᱫᱟᱲᱮ, ᱤᱥᱥᱚᱨ ᱚᱠᱟ ᱟᱵᱚ ᱮᱠᱛᱤᱭᱟᱹᱨᱤ ᱮᱢ ᱟᱠᱟᱫ ᱵᱚᱱ, ᱯᱨᱚᱵᱷᱩ ᱡᱤᱥᱩ ᱢᱟᱹᱥᱤ ᱚᱠᱟ ᱤᱧ ᱟᱨ ᱟᱢ ᱮᱠᱛᱤᱭᱟᱹᱨᱤ ᱮᱢ ᱟᱠᱟᱫ ᱵᱚᱱ, ᱚᱱᱟ ᱨᱟᱲᱟᱭ ᱞᱟᱹᱜᱤᱫ ᱫᱚ ᱚᱠᱟ ᱠᱟᱹᱴᱷᱤ ᱨᱮᱱᱟᱜ ᱡᱟᱹᱨᱩᱲ ᱢᱮᱱᱟᱜ, ᱚᱱᱟ ᱫᱚ ᱯᱟᱹᱛᱭᱟᱹᱣ ᱠᱟᱱᱟ᱾ ᱯᱟᱹᱛᱭᱟᱹᱣ ᱛᱮ ᱚᱱᱟ ᱵᱚᱱ ᱨᱟᱲᱟ ᱫᱟᱲᱮᱭᱟᱜᱼᱟ᱾ ᱩᱱᱤᱭᱟᱜ ᱜᱚᱜ ᱠᱟᱛᱷᱟ ᱨᱮ ᱡᱮᱢᱚᱱ ᱵᱚᱱ ᱯᱟᱹᱛᱭᱟᱹᱜ᱾ ᱱᱚᱰᱮ ᱢᱮᱱᱫᱟ, ᱡᱟᱦᱟᱸᱭ ᱜᱮ ᱩᱱᱤ ᱨᱮᱠᱚ ᱯᱟᱹᱛᱭᱟᱹᱣ ᱮᱱ, ᱩᱱᱠᱩ ᱫᱚ ᱡᱤᱭᱚᱱ ᱠᱚ ᱧᱟᱢ ᱠᱮᱫᱟ᱾ ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ᱾ ᱟᱨ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱡᱮᱢᱚᱱ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱟᱨ ᱚᱸᱰᱮ ᱠᱷᱚᱱ ᱜᱮ ᱞᱟᱦᱟ ᱥᱮᱫ ᱪᱮᱫ ᱮ ᱢᱮᱱ ᱠᱮᱫᱟ? ᱚᱠᱚᱭ ᱩᱱᱤ ᱦᱚᱯᱚᱱ ᱨᱮ ᱯᱟᱹᱛᱭᱟᱹᱣ, ᱩᱱᱤ ᱫᱚ ᱡᱟᱦᱟᱱ ᱵᱤᱪᱟᱹᱨ ᱵᱟᱝ ᱦᱩᱭᱩᱜ ᱛᱟᱭᱟ᱾ ᱢᱮᱱᱠᱷᱟᱱ ᱚᱠᱚᱭ ᱵᱟᱭ ᱯᱟᱹᱛᱭᱟᱹᱣᱚᱜ, ᱩᱱᱤ ᱫᱚ ᱫᱩᱥᱤ ᱠᱟᱱᱟᱭ ᱢᱮᱱᱛᱮ ᱞᱟᱦᱟ ᱨᱮᱜᱮ ᱞᱮᱠᱷᱟ ᱦᱚᱪᱚ ᱟᱠᱟᱱᱟ᱾ ᱮᱱᱛᱮ ᱩᱱᱤ ᱫᱚ ᱤᱥᱥᱚᱨ ᱨᱮᱱ ᱮᱥᱠᱟᱨ ᱡᱟᱱᱟᱢ ᱦᱚᱯᱚᱱ ᱨᱮ ᱵᱟᱭ ᱯᱟᱹᱛᱭᱟᱹᱣ ᱞᱮᱱᱟ᱾ ᱛᱚᱵᱮ ᱯᱟᱹᱦᱤᱞᱟᱜ ᱡᱤᱱᱤᱥ ᱱᱚᱰᱮ ᱠᱷᱚᱱ ᱵᱚᱱ ᱪᱮᱫ ᱠᱮᱫᱟ, ᱩᱱᱤ ᱫᱚ ᱮᱠᱛᱤᱭᱟᱹᱨᱤ ᱟᱨ ᱫᱟᱲᱮ ᱮᱢ ᱟᱠᱟᱣᱟᱫ ᱵᱚᱱᱟ᱾ ᱟᱨ ᱚᱱᱟ ᱚᱠᱟ ᱫᱟᱲᱮᱭ ᱮᱢ ᱟᱠᱟᱫ ᱵᱚᱱ, ᱚᱱᱟ ᱫᱚ ᱡᱮᱢᱚᱱ ᱵᱚᱱ ᱞᱟᱲᱪᱟᱲ᱾ ᱪᱮᱫ ᱨᱮᱵᱚᱱ ᱞᱟᱲᱪᱟᱲᱟ? ᱫᱚᱥᱟᱨ ᱠᱟᱹᱞᱤ ᱨᱮ ᱩᱱᱠᱩᱭ ᱢᱮᱛᱟ ᱠᱚ ᱠᱟᱱ ᱠᱟᱱᱟ᱾ ᱫᱚᱥᱟᱨ ᱠᱟᱹᱞᱤ ᱨᱮ ᱪᱮᱫ ᱮ ᱢᱮᱱᱫᱟ? ᱤᱥᱥᱚᱨᱟᱜ ᱠᱟᱹᱢᱤ ᱩᱱᱤ ᱮᱢᱟᱫ ᱠᱚᱣᱟ᱾ ᱱᱚᱰᱮ ᱢᱮᱱᱫᱟ, ᱤᱥᱥᱚᱨᱟᱜ ᱨᱟᱡᱽ ᱯᱨᱚᱪᱟᱨ ᱟᱨ ᱨᱩᱜᱤ ᱠᱚ ᱵᱩᱜᱤ ᱠᱚ ᱞᱟᱹᱜᱤᱫ ᱮ ᱠᱳᱞ ᱠᱮᱫ ᱠᱚᱣᱟ᱾ ᱫᱟᱲᱮᱭ ᱮᱢᱟᱫ ᱠᱚᱣᱟ, ᱯᱟᱹᱦᱤᱞ ᱫᱚ ᱫᱟᱲᱮᱭ ᱮᱢᱟᱫ ᱠᱚᱣᱟ, ᱮᱠᱛᱤᱭᱟᱹᱨᱤᱭ ᱮᱢᱟᱫ ᱠᱚᱣᱟ, ᱟᱨ ᱤᱱᱟᱹ ᱛᱟᱭᱚᱢ ᱪᱮᱫ ᱮ ᱢᱮᱛᱟᱫ ᱠᱚᱣᱟ? ᱤᱥᱥᱚᱨᱟᱜ ᱨᱟᱡᱽ ᱯᱨᱚᱪᱟᱨ ᱟᱨ ᱨᱩᱜᱤ ᱠᱚ ᱵᱩᱜᱤ ᱞᱟᱹᱜᱤᱫ ᱮ ᱠᱳᱞ ᱠᱮᱫ ᱠᱚᱣᱟ᱾ ᱤᱥᱥᱚᱨᱟᱜ ᱨᱟᱡᱽ ᱯᱨᱚᱪᱟᱨ ᱟᱨ ᱨᱩᱜᱤ ᱠᱚ ᱵᱩᱜᱤ ᱠᱚ ᱞᱟᱹᱜᱤᱫ ᱮ ᱠᱳᱞ ᱠᱮᱫ ᱠᱚᱣᱟ᱾ ᱤᱥᱥᱚᱨᱟᱜ ᱠᱟᱹᱢᱤ, ᱚᱠᱟ ᱠᱟᱹᱢᱤ ᱞᱟᱹᱜᱤᱫ ᱯᱨᱚᱵᱷᱩ ᱡᱤᱥᱩ ᱢᱟᱹᱥᱤ ᱠᱳᱞ ᱞᱮᱫ ᱠᱚᱣᱟ ᱟᱡ ᱨᱮᱱ ᱪᱮᱞᱟ ᱠᱚ, ᱚᱱᱟᱨᱮ ᱵᱟᱨᱭᱟ ᱡᱤᱱᱤᱥ ᱵᱚᱱ ᱧᱮᱞ ᱧᱟᱢ ᱫᱟᱲᱮᱭᱟᱜ ᱠᱟᱱᱟ ᱱᱚᱰᱮ᱾ ᱯᱟᱹᱦᱤᱞᱟᱜ ᱡᱤᱱᱤᱥ ᱫᱚ ᱤᱥᱥᱚᱨᱟᱜ ᱨᱟᱡᱽ ᱯᱨᱚᱪᱟᱨ, ᱟᱨ ᱫᱚᱥᱟᱨᱟᱜ ᱡᱤᱱᱤᱥ ᱫᱚ ᱵᱚᱱ ᱧᱮᱞᱮᱫ ᱠᱟᱱᱟ ᱨᱩᱜᱤ ᱠᱚ ᱵᱩᱜᱤ ᱠᱚ ᱞᱟᱹᱜᱤᱫ ᱮ ᱠᱳᱞ ᱠᱮᱫ ᱠᱚᱣᱟ᱾ ᱤᱥᱥᱚᱨᱟᱜ ᱨᱟᱡᱽ ᱯᱨᱚᱪᱟᱨ ᱡᱩᱫᱤ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 5 ᱦᱟᱹᱴᱤᱧ ᱨᱮᱱᱟᱝ 24 ᱠᱟᱹᱞᱤ ᱟᱨ 25 ᱠᱟᱹᱞᱤ ᱨᱮᱵᱚᱱ ᱧᱮᱞ ᱞᱮᱠᱷᱟᱡ, ᱱᱚᱰᱮᱭ ᱢᱮᱱᱮᱫ ᱠᱟᱱᱟ, "ᱥᱟᱹᱨᱤᱜᱤᱧ ᱢᱮᱛᱟ ᱯᱮ ᱠᱟᱱᱟ, ᱤᱧᱟᱹᱜ ᱠᱟᱛᱷᱟ ᱚᱠᱚᱭᱮ ᱟᱸᱡᱚᱢ ᱟᱨ ᱠᱳᱞ ᱟᱠᱟᱫᱤᱱᱤᱡ ᱨᱮᱭᱮ ᱯᱟᱹᱛᱭᱟᱹᱣᱚᱜ, ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱩᱱᱤ ᱫᱚ ᱫᱩᱥᱤ ᱢᱮᱱᱛᱮ ᱵᱟᱭ ᱞᱮᱠᱷᱟᱜᱼᱟ, ᱮᱱᱛᱮ ᱩᱱᱤ ᱫᱚ ᱢᱚᱨᱚᱱ ᱠᱷᱚᱱ ᱡᱤᱭᱚᱱ ᱛᱮᱭᱮ ᱯᱟᱨᱚᱢ ᱟᱠᱟᱱᱟ᱾ ᱥᱟᱹᱨᱤᱜᱤᱧ ᱢᱮᱛᱟ ᱯᱮ ᱠᱟᱱᱟ, ᱱᱚᱝᱠᱟᱱ ᱚᱠᱛᱮ ᱦᱤᱡᱩᱜ ᱠᱟᱱᱟ, ᱵᱤᱪᱠᱚᱢ ᱱᱤᱛᱚᱜ ᱠᱟᱱ ᱜᱮᱭᱟ, ᱛᱤᱱᱨᱮ ᱜᱚᱡ ᱠᱚᱫᱚ ᱤᱥᱥᱚᱨ ᱨᱮᱱ ᱦᱚᱯᱚᱱᱟᱜ ᱟᱲᱟᱝ ᱠᱚ ᱟᱸᱡᱚᱢᱟ, ᱟᱨ ᱛᱤᱱᱟᱹᱜ ᱠᱚ ᱟᱸᱡᱚᱢ, ᱩᱱᱠᱩ ᱫᱚᱠᱚ ᱡᱤᱣᱮᱫᱚᱜᱼᱟ᱾" ᱤᱥᱥᱚᱨᱟᱜ ᱨᱟᱡᱽ ᱨᱮᱱᱟᱝ ᱯᱨᱚᱪᱟᱨ ᱮ ᱠᱩᱞ ᱠᱮᱫ ᱠᱚᱣᱟ᱾ ᱛᱮᱦᱮᱧ ᱟᱹᱰᱤ ᱩᱛᱟᱹᱨ ᱦᱚᱲ ᱤᱥᱥᱚᱨᱟᱜ ᱫᱟᱲᱮ ᱠᱚ ᱧᱟᱢ ᱟᱠᱟᱫ, ᱮᱠᱛᱤᱭᱟᱹᱨᱤ ᱠᱚ ᱧᱟᱢ ᱟᱠᱟᱫ, ᱟᱹᱰᱤ ᱡᱟᱹᱥᱛᱤ ᱫᱚ ᱮᱠᱮᱱ ᱨᱩᱜᱤ ᱠᱚᱜᱮ ᱠᱚ ᱵᱩᱜᱤᱭᱮᱫ ᱠᱚᱣᱟ᱾ ᱨᱩᱜᱤ ᱠᱚ ᱵᱩᱜᱤ, ᱟᱨ ᱦᱚᱲ ᱠᱚᱦᱚᱸ ᱮᱠᱮᱱ ᱨᱩᱣᱟᱹᱜ ᱠᱷᱚᱡ ᱵᱩᱜᱤᱜ ᱞᱟᱹᱜᱤᱫ ᱜᱮ ᱦᱟᱱᱛᱮ ᱱᱟᱛᱮ ᱠᱚ ᱫᱟᱣᱲᱟ ᱫᱟᱹᱣᱲᱤ ᱠᱚ ᱧᱤᱨ ᱵᱟᱲᱟᱭᱟ᱾ ᱢᱮᱱᱠᱷᱟᱡ ᱯᱨᱚᱵᱷᱩ ᱡᱤᱥᱩ ᱢᱟᱹᱥᱤ ᱱᱚᱰᱮ ᱱᱚᱣᱟ ᱵᱟᱨᱭᱟ ᱠᱟᱛᱷᱟ ᱨᱮ, ᱡᱮ ᱤᱥᱚᱨᱟᱜ ᱨᱟᱡᱽ ᱨᱮᱱᱟᱜ ᱠᱟᱛᱷᱟ ᱯᱨᱚᱪᱟᱨ ᱟᱨ ᱨᱩᱜᱤ ᱠᱚ ᱵᱩᱜᱤ ᱠᱚ ᱨᱮ, ᱯᱟᱹᱦᱤᱞ ᱫᱚ ᱚᱠᱟᱴᱟᱜ ᱮ ᱢᱮᱱ ᱠᱮᱫᱟ? ᱯᱟᱹᱦᱤᱞ ᱫᱚ ᱱᱚᱣᱟᱭ ᱢᱮᱱ ᱠᱮᱫᱟ, ᱤᱥᱚᱨᱟᱜ ᱨᱟᱡᱽ ᱯᱨᱚᱪᱟᱨ ᱯᱮ ᱟᱨ ᱨᱩᱜᱤ ᱠᱚ ᱵᱩᱜᱤ ᱠᱚᱯᱮ᱾ ᱟᱵᱚ ᱫᱚ ᱟᱭᱢᱟ ᱥᱚᱢᱚᱭ ᱫᱚ ᱩᱞᱴᱟᱹᱣ ᱵᱚᱱ ᱠᱟᱹᱢᱤᱭᱟ, ᱨᱩᱜᱤ ᱠᱚᱵᱚᱱ ᱵᱩᱜᱤ ᱠᱚᱣᱟ, ᱟᱨ ᱤᱱᱟᱹ ᱛᱟᱭᱚᱢ ᱤᱥᱚᱨᱟᱜ ᱨᱟᱡᱽ ᱡᱩᱫᱤ ᱵᱚᱱ ᱯᱨᱚᱪᱟᱨ ᱠᱷᱟᱱ ᱵᱚᱱ ᱯᱨᱚᱪᱟᱨ ᱠᱮᱫᱟ, ᱵᱟᱝᱠᱷᱟᱡ ᱫᱚ ᱟᱹᱰᱤ ᱩᱛᱟᱹᱨ ᱦᱚᱲ ᱫᱚ ᱵᱚᱨᱚᱝ ᱤᱥᱚᱨᱟᱜ ᱨᱟᱡᱽ ᱵᱟᱵᱚᱫ ᱫᱚ ᱯᱨᱚᱪᱟᱨ ᱦᱚᱸ ᱵᱟᱠᱚ ᱯᱨᱚᱪᱟᱨᱟ᱾ ᱟᱨ ᱛᱤᱦᱤᱧ ᱦᱚᱸ ᱟᱹᱰᱤ ᱩᱛᱟᱹᱨ ᱦᱚᱲ ᱫᱚ ᱤᱥᱚᱨᱟᱜ ᱨᱟᱡᱽ ᱱᱤᱭᱟᱹ ᱛᱮᱫᱚ ᱦᱟᱱᱛᱮ ᱱᱟᱛᱮ ᱵᱟᱠᱚ ᱫᱷᱟᱣᱲᱟ ᱫᱷᱟᱹᱲᱤ ᱵᱟᱲᱟᱭ ᱠᱟᱱᱟ᱾ ᱮᱠᱮᱱ ᱱᱚᱣᱟ ᱫᱷᱟᱹᱨᱛᱤ ᱨᱮᱱᱟᱝ ᱡᱟᱹᱨᱩᱲᱟᱜ, ᱪᱮᱫ ᱞᱮᱠᱟ ᱨᱩᱣᱟᱹ ᱠᱷᱚᱱ ᱤᱧ ᱵᱩᱜᱤᱜᱼᱟ, ᱪᱮᱫ ᱞᱮᱠᱟ ᱤᱧᱟᱹᱜ ᱡᱚᱢᱟᱜ ᱠᱩᱞᱟᱹᱜ ᱛᱤᱧᱟᱹ, ᱪᱮᱫ ᱞᱮᱠᱟ ᱱᱟᱭ ᱱᱟᱯᱟᱭ ᱛᱮᱧ ᱛᱟᱦᱮᱱᱟ, ᱚᱱᱟ ᱞᱟᱹᱜᱤᱫ ᱜᱮ ᱦᱟᱱᱛᱮ ᱱᱟᱛᱮ ᱠᱚ ᱫᱟᱬᱟ ᱵᱟᱲᱟᱭ ᱠᱟᱱᱟ᱾ ᱟᱨ ᱟᱹᱰᱤ ᱩᱛᱟᱹᱨ ᱱᱚᱝᱠᱟ ᱦᱚᱸ ᱯᱨᱚᱪᱟᱨ ᱠᱚ ᱢᱮᱱᱟᱜ ᱠᱚᱣᱟ, ᱥᱮ ᱤᱥᱚᱨ ᱨᱮᱱ ᱜᱩᱛᱤ ᱠᱚ ᱢᱮᱱᱟᱜ ᱠᱚᱣᱟ, ᱡᱟᱦᱟᱸᱭ ᱫᱚ ᱢᱟᱱᱣᱟ ᱠᱚᱣᱟᱜ ᱱᱚᱣᱟ ᱥᱟᱱᱟ ᱞᱮᱠᱟ ᱫᱷᱟᱨᱟ ᱢᱚᱛᱚ ᱛᱮ ᱮᱠᱮᱱ ᱩᱱᱠᱩ ᱠᱚ ᱵᱩᱜᱤ ᱠᱚ ᱞᱟᱹᱜᱤᱫ ᱠᱚ ᱠᱚᱭ ᱟᱠᱚ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱥᱟᱯᱷᱟ ᱛᱮ ᱱᱚᱰᱮ ᱪᱮᱞᱟ ᱠᱚᱭ ᱢᱮᱛᱟᱫ ᱠᱚᱣᱟ, ᱵᱟᱨᱭᱟ ᱡᱤᱱᱤᱥ ᱪᱤᱠᱟᱭ ᱯᱮ, ᱩᱱᱤᱭᱟᱜ ᱨᱟᱡᱽ ᱯᱨᱚᱪᱟᱨ ᱯᱮ ᱟᱨ ᱨᱩᱜᱤ ᱠᱚ ᱵᱩᱜᱤ ᱠᱚᱯᱮ᱾ ᱤᱥᱚᱨᱟᱜ ᱨᱟᱡᱽ ᱫᱚ ᱢᱟᱹᱥᱤᱦᱤ ᱡᱤᱵᱚᱱ ᱞᱟᱹᱜᱤᱫ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱠᱟᱱᱟ, ᱟᱹᱰᱤ ᱛᱮᱫ ᱟᱹᱰᱤ ᱟᱥᱚᱞ ᱡᱤᱱᱤᱥ ᱠᱟᱱᱟ᱾ ᱡᱩᱫᱤ ᱡᱟᱦᱟᱸ ᱡᱟᱭᱜᱟ ᱨᱮᱢ ᱪᱟᱞᱟᱣ ᱟᱠᱟᱱᱟ, ᱢᱟᱱ ᱞᱤᱭᱟ ᱢᱤᱫᱴᱮᱡ ᱵᱷᱚᱡᱽ ᱨᱮᱢ ᱪᱟᱞᱟᱣ ᱟᱠᱟᱱᱟ, ᱵᱷᱚᱡᱽ ᱨᱮᱱᱟᱜ ᱟᱥᱚᱞ ᱡᱤᱱᱤᱥ ᱫᱚ ᱪᱮᱫ ᱠᱟᱱᱟ? ᱟᱥᱚᱞ ᱡᱚᱢᱟᱜ ᱡᱤᱱᱤᱥ ᱢᱩᱫᱽᱨᱮ, ᱴᱷᱤᱠ ᱜᱮᱭᱟ, ᱢᱤᱫᱴᱮᱡ ᱵᱟᱯᱞᱟ ᱨᱮᱢ ᱪᱟᱞᱟᱣ ᱟᱠᱟᱱ ᱠᱷᱟᱡ ᱟᱥᱚᱞᱟᱜ ᱡᱤᱱᱤᱥ ᱫᱚ ᱵᱟᱯᱞᱟ ᱠᱟᱱᱟ, ᱢᱮᱱᱠᱷᱟᱱ ᱵᱟᱯᱞᱟ ᱨᱮᱭᱟᱜ ᱡᱚᱢᱟᱜ ᱨᱮ ᱡᱚᱛᱚ ᱠᱷᱚᱱ ᱟᱥᱚᱞᱟᱜ ᱡᱤᱱᱤᱥ ᱫᱚ ᱪᱮᱫ ᱠᱟᱱᱟ? ᱦᱩᱭ ᱫᱟᱲᱮᱭᱟᱜᱼᱟ ᱯᱟᱥᱮᱡ ᱯᱳᱞᱟᱣ ᱠᱚ ᱵᱮᱱᱟᱣ ᱠᱟᱫᱟ, ᱵᱤᱨᱭᱟᱱᱤ ᱠᱚ ᱵᱮᱱᱟᱣ ᱠᱟᱫᱟ, ᱥᱮ ᱡᱤᱞ ᱩᱛᱩ ᱠᱚ ᱫᱟᱠᱟᱣ ᱠᱟᱫᱟ, ᱡᱤᱞ ᱩᱛᱩ ᱠᱚ ᱩᱛᱩ ᱠᱟᱫᱟ, ᱚᱱᱟ ᱠᱟᱱᱟ ᱟᱥᱚᱞᱟᱜ ᱫᱚ᱾ ᱚᱱᱟᱨᱮ ᱥᱟᱭᱤᱰ ᱨᱮ ᱢᱮᱱᱟᱜᱼᱟ, ᱞᱮᱴᱥ ᱥᱮ, ᱥᱟᱞᱟᱫ ᱠᱚ ᱢᱮᱱᱟᱜᱼᱟ, ᱟᱭᱢᱟ ᱟᱪᱟᱨ ᱠᱚ ᱢᱮᱱᱟᱜᱼᱟ, ᱟᱨ ᱟᱭᱢᱟ ᱨᱚᱠᱚᱢ ᱡᱤᱱᱤᱥ ᱠᱚ ᱢᱮᱱᱟᱜᱼᱟ᱾ ᱢᱮᱱᱠᱷᱟᱱ ᱚᱱᱟ ᱫᱚ ᱟᱥᱚᱞᱟᱜ ᱫᱚ ᱵᱟᱝ, ᱟᱥᱚᱞᱟᱜ ᱫᱚ ᱱᱚᱣᱟ ᱠᱟᱱᱟ᱾ ᱢᱟᱹᱥᱤᱦᱤ ᱡᱤᱵᱚᱱ ᱨᱮ ᱟᱥᱚᱞᱟᱜ ᱫᱚ ᱤᱥᱚᱨᱟᱜ ᱨᱟᱡᱽ ᱠᱟᱱᱟ᱾ ᱟᱨ ᱤᱥᱚᱨᱟᱜ ᱨᱟᱡᱽ ᱨᱮ ᱡᱮᱢᱚᱱ ᱢᱟᱱᱣᱟ ᱠᱚᱠᱚ ᱵᱚᱞᱚᱜ᱾ ᱤᱥᱚᱨᱟᱜ ᱨᱟᱡᱽ ᱫᱚ ᱚᱠᱟᱨᱮ ᱦᱩᱭᱩᱜᱼᱟ? ᱤᱥᱚᱨᱟᱜ ᱨᱟᱡᱽ ᱫᱚ ᱱᱟᱣᱟ ᱥᱮᱨᱢᱟ ᱟᱨ ᱱᱟᱣᱟ ᱚᱛ ᱨᱮ ᱦᱩᱭᱩᱜᱼᱟ, ᱱᱚᱣᱟ ᱫᱷᱟᱹᱨᱛᱤ ᱨᱮᱫᱚ ᱵᱟᱝ᱾ ᱛᱤᱨᱮ ᱯᱨᱚᱵᱷᱩ ᱡᱤᱥᱩ ᱢᱟᱹᱥᱤ ᱦᱮᱡ ᱨᱩᱣᱟᱹᱲᱚᱜᱼᱟ, ᱯᱨᱚᱵᱷᱩ ᱡᱤᱥᱩ ᱢᱟᱹᱥᱤ ᱫᱚ ᱢᱟᱱᱣᱟ ᱠᱚᱣᱟᱜ ᱠᱟᱹᱭ ᱞᱟᱹᱜᱤᱫ ᱮ ᱜᱚᱡ ᱮᱱᱟ, ᱛᱚᱯᱟ ᱦᱚᱪᱚᱭᱮᱱᱟ, ᱛᱮᱥᱟᱨ ᱦᱤᱞᱳᱜ ᱡᱤᱣᱮᱫ ᱵᱮᱨᱮᱫ ᱮᱱᱟ, 40 ᱫᱤᱱ ᱫᱷᱟᱹᱵᱤᱡ ᱪᱮᱞᱟ ᱠᱚ ᱥᱚᱸᱜᱮ ᱛᱟᱦᱮᱸ ᱠᱟᱱᱟ᱾ ᱤᱱᱟᱹ ᱛᱟᱭᱚᱢ ᱥᱮᱨᱢᱟ ᱛᱮ ᱨᱟᱠᱟᱵ ᱮᱱᱟ᱾ ᱢᱤᱫ ᱫᱤᱱ ᱦᱤᱞᱳᱜ ᱢᱮᱱᱫᱟ, ᱚᱸᱰᱮ ᱠᱷᱚᱱ ᱨᱩᱣᱟᱹᱲ ᱦᱤᱡᱩᱜᱼᱟ ᱟᱨ ᱡᱚᱛᱚᱣᱟᱜ ᱫᱚᱭ ᱱᱟᱣᱟᱭᱟ᱾ ᱱᱟᱣᱟ ᱥᱮᱨᱢᱟ ᱟᱨ ᱱᱟᱣᱟ ᱚᱛ, ᱟᱨ ᱱᱟᱣᱟ ᱥᱮᱨᱢᱟ ᱟᱨ ᱱᱟᱣᱟ ᱚᱛ ᱨᱮ ᱩᱱᱤᱭᱟᱜ ᱨᱟᱡᱽ ᱨᱮ ᱟᱵᱚ ᱡᱚᱛᱚ ᱠᱚᱵᱚᱱ ᱵᱚᱞᱚᱜᱼᱟ᱾ ᱤᱥᱚᱨᱟᱜ ᱨᱟᱡᱽ ᱨᱮᱱᱟᱝ ᱠᱟᱛᱷᱟ ᱯᱨᱚᱪᱟᱨ ᱯᱮ᱾ ᱦᱚᱲ ᱞᱟᱹᱭ ᱟᱠᱚ ᱯᱮ ᱡᱮ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱤᱱᱟᱹ ᱢᱚᱛᱚ ᱫᱚ ᱵᱟᱝ ᱠᱟᱱᱟ᱾ ᱱᱚᱣᱟ ᱫᱷᱟᱹᱨᱛᱤ ᱛᱟᱭᱚᱢ ᱥᱮ ᱟᱵᱚᱣᱟᱜ ᱜᱩᱡᱩᱜ ᱛᱟᱭᱚᱢ ᱟᱨ ᱢᱤᱫᱴᱮᱡ ᱡᱤᱭᱚᱱ ᱢᱮᱱᱟᱜᱼᱟ ᱢᱮᱱᱛᱮ, ᱟᱨ ᱢᱤᱫᱴᱮᱡ ᱡᱤᱵᱚᱱ ᱢᱮᱱᱟᱜᱼᱟ᱾ ᱜᱚᱡ ᱛᱟᱭᱚᱢ ᱢᱤᱫ ᱫᱤᱱ ᱦᱤᱞᱳᱜ ᱱᱚᱰᱮ ᱢᱮᱱ ᱮᱫᱟ, ᱛᱤᱨᱮ ᱜᱚᱡ ᱠᱚ ᱤᱥᱚᱨ ᱨᱮᱱ ᱦᱚᱯᱚᱱᱟᱜ ᱟᱲᱟᱝ ᱠᱚ ᱟᱸᱡᱚᱢᱟ, ᱟᱨ ᱛᱤᱱᱟᱹᱜ ᱠᱚ ᱟᱸᱡᱚᱢ, ᱩᱱᱠᱩ ᱫᱚᱠᱚ ᱡᱤᱣᱮᱫᱚᱜᱼᱟ᱾ ᱢᱤᱫ ᱫᱤᱱ ᱦᱤᱞᱳᱜ ᱡᱚᱛᱚ ᱦᱚᱲ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱛᱤᱨᱮ ᱯᱨᱚᱵᱷᱩ ᱡᱤᱥᱩ ᱢᱟᱹᱥᱤ ᱟᱲᱟᱝ ᱵᱚᱱ ᱟᱸᱡᱚᱢᱟ, ᱟᱨ ᱟᱲᱟᱝ ᱟᱸᱡᱚᱢ ᱠᱟᱛᱮ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱟᱨ ᱤᱱᱟᱹ ᱛᱟᱭᱚᱢ ᱡᱟᱭ ᱡᱩᱜᱽ ᱫᱷᱟᱹᱵᱤᱡ ᱡᱟᱦᱟᱸᱭ ᱡᱤᱥᱩ ᱨᱮᱠᱚ ᱯᱟᱹᱛᱭᱟᱹᱣ ᱟᱠᱟᱱ, ᱡᱟᱦᱟᱸᱭ ᱩᱱᱤᱭᱟᱜ ᱫᱟᱲᱮ ᱨᱮᱠᱚ ᱯᱟᱹᱛᱭᱟᱹᱣ ᱟᱠᱟᱱ, ᱡᱟᱦᱟᱸᱭ ᱩᱱᱠᱩᱣᱟᱜ ᱠᱟᱹᱭ ᱫᱚ ᱟᱹᱭᱠᱟᱹᱣ ᱟᱠᱟᱱ, ᱩᱱᱠᱩ ᱫᱚ ᱡᱟᱭ ᱡᱩᱜᱽ ᱫᱷᱟᱹᱵᱤᱡ ᱤᱥᱚᱨᱟᱜ ᱨᱟᱡᱽ ᱨᱮᱠᱚ ᱵᱚᱞᱚᱜᱼᱟ᱾ ᱱᱚᱜᱼᱚᱭ ᱱᱚᱣᱟ ᱠᱟᱱᱟ ᱵᱷᱟᱹᱜᱤ ᱥᱚᱢᱵᱟᱫ ᱫᱚ᱾ ᱱᱚᱜᱼᱚᱭ ᱱᱚᱣᱟ ᱠᱟᱱᱟ ᱢᱟᱹᱥᱤᱦᱤ ᱡᱤᱵᱚᱱ ᱨᱮᱭᱟᱜ ᱟᱥᱚᱞ ᱡᱤᱱᱤᱥ ᱫᱚ᱾ ᱟᱨ ᱱᱚᱜᱼᱚᱭ ᱱᱚᱣᱟ ᱡᱤᱱᱤᱥ ᱜᱮ ᱯᱨᱚᱪᱟᱨ ᱞᱟᱹᱜᱤᱫ ᱛᱮᱦᱮᱧ ᱤᱥᱚᱨ ᱵᱟᱵᱟ ᱫᱚᱭ ᱦᱚᱦᱚ ᱟᱠᱟᱫ ᱵᱚᱱᱟ᱾ ᱛᱤᱱᱟᱹᱜ ᱯᱟᱥᱴᱚᱨ ᱠᱚ ᱡᱩᱫᱤ ᱟᱯᱮ ᱯᱮ ᱟᱸᱡᱚᱢᱮᱫ ᱠᱷᱟᱱ, ᱛᱤᱱᱟᱹᱜ ᱤᱥᱚᱨ ᱨᱮᱱ ᱜᱩᱛᱤ ᱠᱟᱹᱲᱢᱤ ᱠᱚ ᱡᱩᱫᱤ ᱟᱯᱮ ᱯᱮ ᱟᱸᱡᱚᱢᱮᱫ ᱠᱷᱟᱱ, ᱫᱮᱱ ᱱᱚᱣᱟ ᱵᱚᱱ ᱫᱤᱥᱟᱹ ᱨᱩᱣᱟᱹᱲ, ᱡᱮᱢᱚᱱ ᱤᱥᱚᱨᱟᱜ ᱠᱟᱹᱢᱤ ᱡᱩᱫᱤ ᱵᱚᱱ ᱠᱟᱹᱢᱤ ᱠᱷᱟᱱ, ᱡᱚᱛᱚ ᱠᱷᱚᱡ ᱟᱥᱚᱞ ᱡᱤᱱᱤᱥ ᱫᱚ ᱱᱚᱣᱟ ᱠᱟᱱᱟ, ᱡᱮᱢᱚᱱ ᱤᱥᱚᱨᱟᱜ ᱨᱟᱡᱽ ᱨᱮᱱᱟᱝ ᱵᱚᱱ ᱯᱨᱚᱪᱟᱨ᱾ ᱢᱟᱱᱣᱟ ᱠᱚ ᱡᱮᱢᱚᱱ ᱤᱥᱚᱨᱟᱜ ᱨᱟᱡᱽ ᱨᱮᱠᱚ ᱵᱚᱞᱚ ᱫᱟᱲᱮᱭᱟᱜᱼᱟ᱾ ᱴᱷᱤᱠ ᱜᱮᱭᱟ, ᱨᱩᱣᱟᱹ ᱠᱚᱠᱚ ᱵᱩᱜᱤᱜ ᱠᱟᱱᱟ, ᱟᱹᱰᱤ ᱵᱮᱥ, ᱯᱨᱮᱡᱽ ᱫᱟ ᱞᱚᱨᱰ, ᱦᱟᱞᱮᱞᱩᱭᱟ, ᱤᱥᱚᱨᱮ ᱥᱟᱨᱦᱟᱣ ᱠᱚᱜ ᱢᱟ᱾ ᱢᱮᱱᱠᱷᱟᱱ ᱚᱱᱟ ᱠᱷᱚᱱ ᱵᱟᱹᱲᱛᱤ ᱟᱥᱚᱞᱟᱜ ᱡᱤᱱᱤᱥ ᱫᱚ ᱱᱚᱣᱟ ᱠᱟᱱᱟ, ᱡᱮᱢᱚᱱ ᱢᱟᱱᱣᱟ ᱠᱚ ᱤᱥᱚᱨᱟᱜ ᱨᱟᱡᱽ ᱨᱮᱠᱚ ᱵᱚᱞᱚᱜ᱾ ᱴᱷᱤᱠ ᱜᱮᱭᱟ, ᱫᱚᱥᱟᱨᱟᱜ ᱦᱚᱸᱭ ᱢᱮᱱ ᱠᱮᱫᱟ, ᱨᱩᱜᱤ ᱠᱚ ᱡᱮᱢᱚᱱ ᱠᱚ ᱵᱩᱜᱤᱜ᱾ ᱢᱮᱱᱠᱷᱟᱱ ᱨᱩᱜᱤ ᱠᱚ ᱵᱩᱜᱤᱜ ᱫᱚ ᱮᱠᱮᱱ ᱱᱚᱣᱟ ᱫᱷᱟᱹᱨᱛᱤ ᱨᱮᱱᱟᱝ ᱜᱮ᱾ ᱤᱥᱚᱨᱟᱜ ᱨᱟᱡᱽ ᱯᱨᱚᱪᱟᱨ ᱟᱨ ᱨᱩᱜᱤ ᱠᱚ ᱵᱩᱜᱤ ᱠᱚ ᱢᱩᱫᱽᱨᱮ ᱚᱠᱟᱴᱟᱜ ᱵᱟᱹᱲᱛᱤ ᱫᱟᱢᱟᱱᱟ? ᱪᱮᱫ ᱞᱮᱠᱟᱧ ᱢᱮᱱ ᱠᱮᱫ, ᱡᱚᱛᱚ ᱠᱷᱚᱱ ᱵᱟᱹᱲᱛᱤ ᱫᱟᱢᱟᱱᱟᱜ ᱫᱚ ᱪᱮᱫ ᱠᱟᱱᱟ? ᱤᱥᱚᱨᱟᱜ ᱨᱟᱡᱽ ᱡᱮᱢᱚᱱ ᱵᱚᱱ ᱯᱨᱚᱪᱟᱨ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ 9 ᱦᱟᱹᱴᱤᱧ ᱨᱮᱱᱟᱝ 44 ᱟᱨ 45 ᱠᱟᱹᱞᱤ ᱨᱮ ᱱᱚᱝᱠᱟᱭ ᱢᱮᱱᱮᱫ ᱠᱟᱱᱟ, ᱮᱱᱛᱮ ᱵᱟᱱᱟᱨ ᱛᱤ ᱛᱟᱦᱮᱱ ᱛᱟᱢ ᱛᱩᱞᱩᱡ ᱱᱚᱨᱚᱠ ᱛᱮᱢ ᱪᱟᱞᱟᱜ ᱠᱷᱚᱱ ᱵᱚᱨᱚᱝ ᱴᱷᱩᱱᱴᱟᱹ ᱜᱮ ᱡᱤᱭᱚᱱ ᱛᱮᱢ ᱵᱚᱞᱚᱜ ᱫᱚ ᱟᱢ ᱞᱟᱹᱜᱤᱫ ᱵᱷᱟᱜᱮ ᱜᱮᱭᱟ᱾ ᱚᱱᱟ ᱱᱚᱨᱚᱠ ᱨᱮᱭᱟᱜ ᱥᱮᱸᱜᱮᱞ ᱫᱚ ᱛᱤᱥ ᱦᱚᱸ ᱵᱟᱝ ᱤᱬᱤᱡᱚᱜᱼᱟ᱾ ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮ ᱟᱹᱰᱤ ᱢᱚᱡᱽ ᱡᱤᱵᱚᱱᱮᱢ ᱠᱷᱮᱢᱟᱣ ᱠᱮᱫᱟ᱾ ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮ ᱟᱹᱰᱤ ᱦᱩᱞᱟᱹᱥ ᱟᱨ ᱨᱟᱹᱥᱠᱟᱹ ᱛᱮᱢ ᱛᱟᱦᱮᱱᱟ᱾ ᱦᱩᱭ ᱫᱟᱲᱮᱭᱟᱜᱼᱟ ᱱᱚᱣᱟ ᱫᱷᱟᱹᱨᱛᱤ ᱨᱮ ᱨᱩᱣᱟᱹ ᱦᱟᱹᱥᱩ ᱠᱚᱪᱞᱚᱱ ᱠᱷᱚᱱ, ᱵᱟᱹᱲᱤᱡᱟᱜ ᱠᱷᱚᱱ ᱵᱟᱧᱪᱟᱣ ᱨᱮᱢ ᱛᱟᱦᱮᱸᱭᱮᱱᱟ᱾ ᱢᱮᱱᱠᱷᱟᱱ ᱡᱩᱫᱤ ᱤᱥᱚᱨᱟᱜ ᱨᱟᱡᱽ ᱨᱮ ᱵᱚᱞᱚᱜ ᱨᱮᱱᱟᱜ ᱮᱠᱛᱤᱭᱟᱹᱨᱤ ᱵᱟᱢ ᱧᱟᱢ ᱟᱠᱟᱫ, ᱛᱚᱵᱮ ᱟᱢ ᱞᱟᱹᱜᱤᱫ ᱫᱚ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱯᱨᱚᱵᱷᱩ ᱡᱤᱥᱩ ᱢᱟᱹᱥᱤ ᱢᱮᱱᱫᱟ, ᱢᱤᱫᱴᱮᱱ ᱦᱚᱲ ᱡᱩᱫᱤ ᱴᱩᱱᱴᱟᱹ ᱠᱟᱛᱮ ᱥᱮ ᱠᱟᱬᱟ ᱠᱟᱛᱮ, ᱠᱷᱚᱲᱫᱟ ᱠᱟᱛᱮ ᱡᱩᱫᱤ ᱤᱥᱚᱨᱟᱜ ᱨᱟᱡᱽ ᱨᱮ ᱵᱚᱞᱚᱜ, ᱚᱱᱟᱜᱮ ᱡᱚᱛᱚ ᱠᱷᱚᱱ ᱵᱟᱹᱲᱛᱤ ᱫᱚ ᱵᱷᱟᱜᱮᱭᱟ᱾ ᱢᱤᱫᱴᱮᱡ ᱱᱤᱨᱟᱹᱯᱷᱩᱴ ᱦᱚᱲᱢᱚ ᱛᱟᱦᱮᱱ ᱠᱟᱛᱮ ᱡᱩᱫᱤ ᱩᱱᱤ ᱱᱚᱨᱚᱠ ᱨᱮᱱᱟᱜ ᱚᱱᱟ ᱡᱟᱭᱡᱩᱜᱽ ᱥᱮᱸᱜᱮᱞ, ᱚᱠᱟ ᱫᱚ ᱛᱤᱥ ᱦᱚᱸ ᱵᱟᱝ ᱤᱬᱤᱡᱚᱜ, ᱚᱱᱟ ᱡᱟᱭᱜᱟ ᱨᱮ ᱪᱟᱞᱟᱜ ᱠᱷᱚᱱ ᱫᱚ ᱵᱟᱛᱨᱟᱣ ᱦᱩᱭᱩᱜᱼᱟ᱾ ᱴᱩᱱᱴᱟᱹ ᱠᱟᱛᱮ, ᱨᱩᱣᱟᱹ ᱠᱟᱛᱮ, ᱦᱟᱹᱥᱩ ᱠᱟᱛᱮ, ᱟᱭᱢᱟ ᱨᱚᱠᱚᱢᱟᱜ ᱢᱩᱥᱠᱤᱞᱟᱜ ᱛᱟᱞᱟᱛᱮ ᱪᱟᱞᱟᱣ ᱠᱟᱛᱮ ᱡᱩᱫᱤ ᱡᱟᱭᱡᱩᱜᱽ ᱡᱤᱭᱚᱱ ᱨᱮ ᱤᱧ ᱵᱚᱞᱚᱜ ᱠᱷᱟᱱ, ᱚᱱᱟᱜᱮ ᱤᱧ ᱞᱟᱹᱜᱤᱫ ᱡᱚᱛᱚ ᱠᱷᱚᱱ ᱫᱚ ᱵᱟᱹᱲᱛᱤ ᱥᱚᱨᱚᱥᱟ᱾ ᱡᱚᱦᱚᱱ 6 ᱦᱟᱹᱴᱤᱧ ᱨᱮᱱᱟᱜ 26 ᱟᱨ 7 ᱠᱟᱹᱞᱤ ᱨᱮ ᱱᱚᱝᱠᱟᱭ ᱢᱮᱱᱮᱫ ᱠᱟᱱᱟ᱾ ᱡᱤᱥᱩᱭ ᱨᱚᱲ ᱨᱩᱣᱟᱹᱲᱟᱫ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱦᱟᱦᱟᱲᱟ ᱠᱟᱹᱢᱤ ᱯᱮ ᱧᱮᱞ ᱞᱮᱫ ᱤᱭᱟᱹᱛᱮ ᱧᱟᱢ ᱵᱟᱲᱟᱭᱮᱫᱤᱧ ᱠᱟᱱᱟ, ᱚᱱᱟ ᱫᱚ ᱵᱟᱝ ᱠᱟᱱᱟ᱾ ᱦᱟᱦᱟᱲᱟ ᱠᱟᱹᱢᱤ ᱯᱮ ᱧᱮᱞ ᱞᱮᱫ, ᱚᱱᱟ ᱤᱭᱟᱹ ᱛᱮᱯᱮ ᱧᱟᱢ ᱵᱟᱲᱟᱭᱮᱫᱤᱧ ᱠᱟᱱ, ᱚᱱᱟ ᱫᱚ ᱵᱟᱝ ᱠᱟᱱᱟ᱾ ᱵᱤᱪᱠᱚᱢ ᱯᱤᱴᱷᱟᱹ ᱛᱮᱯᱮ ᱡᱚᱢ ᱵᱤ ᱞᱮᱱ ᱤᱭᱟᱹ ᱛᱮᱯᱮ ᱧᱟᱢ ᱵᱟᱲᱟᱭᱮᱫᱤᱧ ᱠᱟᱱᱟ᱾" ᱟᱨ 17 ᱠᱟᱹᱞᱤ ᱨᱮ ᱢᱮᱱᱫᱟ, "ᱢᱮᱱᱠᱷᱟᱱ ᱚᱠᱟ ᱡᱚᱢᱟᱜ ᱱᱚᱥᱴᱚ ᱜᱤᱰᱤ, ᱚᱱᱟ ᱞᱟᱹᱜᱤᱫ ᱩᱫᱩᱲ ᱫᱷᱩᱯᱩᱲ ᱵᱟᱲᱟᱭ ᱨᱮᱭᱟᱜ ᱫᱚ ᱪᱮᱫ ᱞᱟᱵᱷ? ᱚᱠᱟᱴᱟᱜ ᱡᱚᱢᱟᱜ ᱵᱟᱝ ᱱᱚᱥᱴᱚ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱯᱮ, ᱚᱱᱟ ᱞᱟᱹᱜᱤᱫ ᱠᱟᱹᱢᱤ ᱯᱮ᱾ ᱚᱱᱟ ᱫᱚ ᱢᱟᱱᱣᱟ ᱦᱚᱯᱚᱱ ᱜᱮ ᱮᱢᱟ ᱯᱮᱭᱟ᱾ ᱮᱱᱛᱮ ᱤᱥᱥᱚᱨ ᱵᱟᱵᱟ ᱫᱚᱭ ᱥᱟᱹᱵᱩᱫ ᱟᱠᱟᱫᱟ, ᱱᱚᱣᱟ ᱠᱟᱹᱢᱤ ᱨᱮᱭᱟᱜ ᱮᱠᱛᱤᱭᱟᱹᱨ ᱫᱚ ᱮᱠᱮᱱ ᱩᱱᱤᱭᱟᱜ ᱜᱮ ᱢᱮᱱᱟᱜ ᱛᱟᱭᱟ ᱢᱮᱱᱛᱮ᱾ ᱱᱚᱣᱟ ᱫᱚ ᱵᱟᱹᱧ ᱢᱮᱱ ᱮᱫᱟ ᱡᱮ ᱟᱵᱚ ᱱᱚᱣᱟ ᱫᱷᱟᱹᱨᱛᱤ ᱨᱮ ᱢᱚᱡᱽ ᱵᱟᱵᱚᱱ, ᱱᱟᱯᱟᱭ ᱵᱟᱵᱚᱱ ᱛᱟᱦᱮᱱ, ᱟᱹᱰᱤ ᱡᱟᱹᱨᱩᱲ ᱜᱮᱭᱟ᱾ ᱱᱚᱣᱟ ᱫᱷᱟᱹᱨᱛᱤ ᱨᱮᱦᱚᱸ ᱡᱮᱢᱚᱱ ᱱᱟᱯᱟᱭ ᱛᱮᱵᱚᱱ ᱛᱟᱦᱮᱸ ᱫᱟᱲᱮᱭᱟᱜ, ᱢᱚᱡᱽ ᱛᱮᱵᱚᱱ ᱛᱟᱦᱮᱸ ᱫᱟᱲᱮᱭᱟᱜ, ᱵᱤᱱᱟᱹ ᱨᱩᱣᱟᱹ ᱦᱟᱹᱥᱩ ᱛᱮᱵᱚᱱ ᱛᱟᱦᱮᱸ ᱫᱟᱲᱮᱭᱟᱜ᱾ ᱢᱮᱱᱠᱷᱟᱱ ᱚᱱᱟ ᱠᱷᱚᱱ ᱦᱚᱸ ᱵᱟᱹᱲᱛᱤ ᱡᱟᱹᱨᱩᱲ ᱠᱟᱛᱷᱟ ᱫᱚ ᱱᱚᱣᱟ ᱠᱟᱱᱟ, ᱡᱮᱢᱚᱱ ᱤᱥᱚᱨᱟᱜ ᱨᱟᱡᱽ ᱨᱮᱵᱚᱱ ᱵᱚᱞᱚ ᱫᱟᱲᱮᱭᱟᱜ᱾ ᱚᱱᱟᱛᱮ ᱱᱚᱰᱮᱭ ᱢᱮᱛᱟᱫ ᱠᱚᱣᱟ ᱡᱮ ᱤᱥᱚᱨᱟᱜ ᱨᱟᱡᱽ ᱯᱨᱚᱪᱟᱨ ᱯᱮ, ᱨᱟᱡᱽ ᱵᱟᱵᱚᱫ ᱯᱨᱚᱪᱟᱨ ᱯᱮ ᱟᱨ ᱨᱩᱜᱤ ᱠᱚ ᱵᱩᱜᱤ ᱠᱚᱯᱮ᱾ ᱛᱚᱵᱮ ᱫᱟᱲᱮᱭ ᱮᱢᱟᱫ ᱠᱚᱣᱟ, ᱮᱠᱛᱤᱭᱟᱹᱨᱤᱭ ᱮᱢᱟᱫ ᱠᱚᱣᱟ᱾ ᱟᱨ ᱱᱚᱣᱟ ᱫᱟᱲᱮ ᱟᱨ ᱮᱠᱛᱤᱭᱟᱹᱨᱤ ᱫᱚ ᱪᱮᱫ ᱞᱟᱹᱜᱤᱫ ᱮ ᱮᱢᱟᱫ ᱠᱚᱣᱟ? ᱤᱥᱚᱨᱟᱜ ᱨᱟᱡᱽ ᱵᱟᱵᱚᱫ ᱠᱚ ᱯᱨᱚᱪᱟᱨ ᱟᱨ ᱨᱩᱜᱤ ᱠᱚᱠᱚ ᱵᱩᱜᱤ ᱠᱚ᱾ ᱨᱩᱜᱤ ᱠᱚᱠᱚ ᱵᱩᱜᱤ ᱠᱚ, ᱤᱥᱚᱨᱟᱜ ᱨᱟᱡᱽ ᱠᱚ ᱯᱨᱚᱪᱟᱨ᱾ ᱛᱮᱦᱮᱧ ᱢᱟᱱᱣᱟ ᱠᱚ ᱚᱠᱟ ᱥᱚᱭᱛᱟᱱᱟᱜ ᱨᱟᱡᱽ ᱨᱮ ᱢᱮᱱᱟᱜ ᱠᱚ, ᱥᱚᱭᱛᱟᱱᱟᱜ ᱛᱚᱱᱚᱞ ᱨᱮ ᱢᱮᱱᱟᱜ ᱠᱚ, ᱟᱭᱢᱟ ᱨᱚᱠᱚᱢᱟᱜ ᱵᱟᱹᱲᱤᱡ ᱡᱤᱣᱟᱜ ᱛᱚᱱᱚᱞ ᱨᱮ ᱢᱮᱱᱟᱜ ᱠᱚ, ᱚᱱᱟ ᱥᱚᱭᱛᱟᱱᱟᱜ ᱨᱟᱡᱽ ᱠᱷᱚᱱ ᱢᱟᱱᱣᱟ ᱠᱚ ᱪᱷᱟᱰᱟᱣ ᱠᱟᱛᱮ ᱡᱮᱢᱚᱱ ᱤᱥᱚᱨᱟᱜ ᱨᱟᱡᱽ ᱨᱮᱵᱚᱱ ᱟᱹᱜᱩ ᱠᱚ᱾ ᱟᱹᱰᱤ ᱟᱭᱢᱟ ᱥᱚᱢᱚᱭ ᱯᱟᱥᱮᱡ ᱱᱚᱣᱟ ᱵᱚᱱ ᱢᱮᱱ ᱫᱟᱲᱮᱭᱟᱜᱼᱟ ᱡᱮ ᱱᱤᱛᱚᱜ ᱫᱚ ᱵᱷᱩᱛ ᱠᱚ ᱟᱨ ᱵᱷᱩᱛ ᱠᱚ ᱨᱮᱱᱟᱝ ᱠᱟᱛᱷᱟ ᱫᱚ ᱟᱹᱰᱤ ᱢᱟᱨᱮ ᱡᱤᱱᱤᱥ ᱦᱩᱭᱱᱟ᱾ ᱱᱤᱛᱚᱜ ᱫᱚ ᱥᱟᱭᱮᱱᱥ, ᱢᱮᱰᱤᱠᱮᱞ ᱥᱟᱭᱮᱱᱥ ᱱᱚᱣᱟ ᱠᱚᱠᱚ ᱥᱮᱸᱫᱽᱨᱟ ᱧᱟᱢ ᱠᱮᱫᱟ ᱡᱮ ᱪᱤᱞᱤ ᱦᱚᱸ ᱵᱷᱩᱛ ᱫᱚ ᱵᱟᱹᱱᱩᱜ ᱠᱚᱣᱟ᱾ ᱢᱤᱫᱴᱮᱱ ᱦᱚᱲᱟᱜ ᱵᱚᱦᱚᱜ ᱵᱟᱹᱲᱤᱡ ᱮᱱᱟ ᱟᱨ ᱚᱱᱟ ᱠᱟᱨᱚᱱ ᱛᱮ ᱩᱱᱤ ᱫᱚ ᱢᱤᱫ ᱨᱚᱠᱚᱢ ᱛᱮᱵᱚᱱ ᱢᱮᱱ ᱠᱮᱭᱟ, ᱩᱱᱤ ᱫᱚᱭ ᱠᱚᱝᱠᱟᱣ ᱟᱠᱟᱱᱟ ᱥᱮ ᱪᱤᱠᱟᱣ ᱟᱠᱟᱱᱟ᱾ ᱢᱮᱱᱠᱷᱟᱱ ᱞᱟᱹᱞᱟᱹᱭ ᱥᱟᱱᱟᱭᱮᱫᱤᱧ ᱠᱟᱱᱟ, ᱟᱹᱰᱤ ᱟᱭᱢᱟ ᱥᱚᱢᱚᱭ ᱟᱵᱚᱣᱟᱜ ᱵᱚᱦᱚᱜ ᱫᱚ ᱵᱟᱹᱲᱤᱡ ᱡᱤᱣ ᱠᱚᱠᱚ ᱵᱟᱹᱲᱤᱡ ᱮᱫᱟ᱾ ᱟᱨ ᱵᱟᱹᱲᱤᱡ ᱡᱤᱣᱟᱜ ᱯᱨᱚᱵᱷᱟᱣ ᱫᱚ ᱮᱠᱮᱱ ᱠᱚᱝᱠᱟ ᱦᱚᱲ ᱨᱮ ᱥᱮ ᱠᱩᱝᱠᱤ ᱦᱚᱲ ᱨᱮᱫᱚ ᱵᱟᱹᱱᱩᱜᱼᱟ᱾ ᱛᱮᱦᱮᱧ ᱡᱟᱦᱟᱸᱭ ᱜᱮ ᱵᱟᱹᱲᱤᱡᱟᱜ ᱠᱟᱹᱢᱤ ᱠᱟᱹᱢᱤᱭᱮᱫ, ᱪᱟᱦᱮ ᱩᱱᱤ ᱫᱚ ᱤᱧᱡᱤᱱᱤᱭᱟᱨ, ᱰᱚᱠᱴᱚᱨ ᱟᱨ ᱡᱟᱦᱟᱱᱤᱡ ᱢᱟᱱᱚᱛᱟᱱ ᱦᱚᱲ ᱠᱟᱱᱟᱭ, ᱡᱩᱫᱤ ᱩᱱᱤ ᱵᱟᱹᱲᱤᱡᱟᱜ ᱠᱟᱹᱢᱤᱭᱮ ᱠᱟᱹᱢᱤᱭᱮᱫ ᱠᱟᱱ, ᱛᱚᱵᱮ ᱩᱱᱤ ᱫᱚ ᱵᱟᱹᱲᱤᱡ ᱡᱤᱣ ᱛᱮᱭ ᱟᱹᱭᱩᱨ ᱚᱪᱚᱜ ᱠᱟᱱᱟ᱾ ᱟᱫᱚ ᱱᱚᱣᱟ ᱫᱚ ᱡᱮᱢᱚᱱ ᱟᱞᱚᱵᱚᱱ ᱦᱩᱫᱤᱥ ᱡᱮ ᱵᱟᱹᱲᱤᱡ ᱡᱤᱣ ᱠᱚᱣᱟᱜ ᱚᱠᱟ ᱯᱨᱚᱵᱷᱟᱣ ᱫᱚ ᱮᱠᱮᱱ ᱨᱩᱣᱟᱹ ᱦᱟᱹᱥᱩ ᱨᱮᱜᱮ ᱧᱮᱞᱚᱜᱼᱟ, ᱮᱠᱮᱱ ᱢᱟᱱᱣᱟ ᱠᱚᱠᱚ ᱠᱚᱝᱠᱟ ᱠᱚᱝᱠᱤ ᱵᱷᱩᱛ ᱪᱟᱯᱟᱲ ᱦᱚᱲ ᱩᱱᱠᱩ ᱜᱮ᱾ ᱵᱟᱝ, ᱚᱱᱟ ᱢᱚᱛᱚ ᱫᱚ ᱵᱟᱝ᱾ ᱚᱱᱟ ᱥᱟᱶ ᱥᱟᱶᱛᱮ ᱤᱧ ᱫᱚᱧ ᱢᱮᱱᱟ ᱱᱚᱣᱟ ᱦᱚᱸ, ᱛᱮᱦᱮᱧ ᱛᱤᱱᱟᱹᱜ ᱢᱟᱱᱣᱟ ᱠᱚ ᱤᱥᱚᱨᱟᱜ ᱵᱷᱟᱹᱜᱤ ᱠᱟᱹᱢᱤ ᱵᱤᱨᱩᱫᱽ ᱨᱮ, ᱛᱤᱱᱟᱹᱜ ᱢᱟᱱᱣᱟ ᱠᱚ ᱵᱟᱹᱲᱤᱡ ᱠᱟᱹᱢᱤ ᱨᱮ ᱢᱮᱱᱟᱜ ᱠᱚ, ᱩᱱᱠᱩ ᱫᱚ ᱵᱟᱹᱲᱤᱡ ᱡᱤᱣ ᱛᱮᱠᱚ ᱟᱹᱭᱩᱨ ᱚᱪᱚᱜ ᱠᱟᱱᱟ᱾ ᱛᱟᱠ ᱛᱟᱠ ᱨᱮᱧ ᱦᱩᱫᱤᱥᱟ ᱡᱮ ᱥᱚᱭᱛᱟᱱᱟᱜ ᱠᱟᱹᱢᱤ ᱦᱚᱸ ᱵᱟᱹᱭ ᱵᱟᱹᱭ ᱛᱮ ᱵᱚᱫᱚᱞ ᱤᱫᱤ ᱟᱠᱟᱱᱟ᱾ ᱥᱚᱭᱛᱟᱱᱟᱜ ᱠᱟᱹᱢᱤ ᱦᱚᱸ ᱵᱟᱹᱭ ᱵᱟᱹᱭ ᱛᱮ ᱵᱚᱫᱚᱞ ᱤᱫᱤ ᱟᱠᱟᱱᱟ᱾ ᱞᱟᱦᱟ ᱩᱱᱤᱭᱟᱜ ᱥᱴᱨᱮᱴᱮᱡᱤ, ᱩᱱᱤᱭᱟᱜ ᱨᱚᱱᱱᱤᱛᱤ ᱫᱚ ᱡᱩᱫᱟᱹ ᱜᱮ ᱛᱟᱦᱮᱸ ᱠᱟᱱᱟ, ᱱᱤᱛᱚᱜ ᱩᱱᱤᱭᱟᱜ ᱨᱚᱱᱱᱤᱛᱤ ᱫᱚ ᱡᱩᱫᱟᱹ ᱜᱮᱭᱟ᱾ ᱱᱤᱛᱚᱜ ᱟᱹᱰᱤ ᱩᱛᱟᱹᱨ ᱦᱚᱲ ᱦᱩᱭ ᱫᱟᱲᱮᱭᱟᱜᱼᱟ ᱯᱟᱥᱮᱡ ᱵᱷᱩᱛ ᱠᱚᱨᱮ ᱵᱟᱠᱚ ᱯᱟᱹᱛᱭᱟᱹᱜ ᱠᱟᱱᱟ, ᱟᱭᱢᱟ ᱨᱚᱠᱚᱢ ᱱᱚᱝᱠᱟᱱ ᱵᱟᱹᱲᱤᱡ ᱡᱤᱣᱤ ᱠᱚᱨᱮ ᱵᱟᱠᱚ ᱯᱟᱹᱛᱭᱟᱹᱜ ᱠᱟᱱᱟ᱾ ᱚᱱᱟᱛᱮ ᱥᱚᱭᱛᱟᱱ ᱟᱭᱟᱜ ᱨᱚᱱᱱᱤᱛᱤ ᱵᱚᱫᱚᱞ ᱠᱮᱫᱟ, ᱟᱭᱟᱜ ᱛᱟᱹᱨᱤᱠᱟᱭ ᱵᱚᱫᱚᱞ ᱠᱮᱫᱟ᱾ ᱟᱨ ᱱᱤᱛᱚᱜ ᱩᱱᱤᱭᱟᱜ ᱛᱟᱹᱨᱤᱠᱟ ᱫᱚ ᱡᱟᱦᱟᱸᱭ ᱱᱟᱯᱟᱭ ᱢᱮᱱᱟᱜ ᱠᱚ ᱦᱚᱲ, ᱡᱟᱦᱟᱸᱭ ᱢᱚᱡᱽ ᱢᱮᱱᱟᱜ ᱠᱚ ᱦᱚᱲ, ᱡᱟᱦᱟᱸᱭ ᱵᱷᱟᱹᱜᱤ ᱚᱞᱚᱜ ᱯᱟᱲᱦᱟᱜ ᱦᱚᱲ, ᱡᱟᱦᱟᱸᱭ ᱫᱚ ᱵᱷᱟᱹᱜᱤ ᱦᱩᱫᱟᱹ ᱨᱮ ᱢᱮᱱᱟᱜ ᱠᱚ, ᱡᱟᱦᱟᱸᱭ ᱫᱚ ᱢᱟᱱᱚᱛᱟᱱ ᱦᱚᱲ ᱠᱚ ᱞᱮᱠᱷᱟᱜ ᱠᱟᱱ, ᱩᱱᱠᱩᱣᱟᱜ ᱵᱷᱤᱛᱨᱤ ᱨᱮ ᱟᱭᱢᱟ ᱨᱚᱠᱚᱢᱟᱜ ᱵᱟᱹᱲᱤᱡ ᱮ ᱵᱷᱚᱨᱟᱣ ᱟᱠᱟᱫᱟ᱾ ᱟᱨ ᱟᱹᱰᱤ ᱩᱛᱟᱹᱨ ᱱᱚᱝᱠᱟᱱ ᱦᱚᱲ ᱢᱮᱱᱟᱜ ᱠᱚᱣᱟ ᱛᱮᱦᱮᱧ ᱵᱟᱹᱲᱤᱡ ᱡᱤᱣᱤ ᱛᱮᱠᱚ ᱟᱹᱭᱩᱨ ᱦᱚᱪᱚᱜ ᱠᱟᱱᱟ᱾ ᱟᱨ ᱛᱮᱦᱮᱧ ᱩᱱᱠᱩ ᱚᱱᱟ ᱵᱟᱹᱲᱤᱡ ᱡᱤᱣᱤ ᱟᱹᱭᱩᱨ ᱠᱷᱚᱱ ᱩᱱᱠᱩ ᱪᱷᱟᱰᱟᱣ ᱠᱚ, ᱚᱱᱟ ᱛᱚᱱᱚᱞ ᱠᱷᱚᱱ ᱪᱷᱟᱰᱟᱣ ᱠᱚ ᱞᱟᱹᱜᱤᱫ ᱟᱵᱚ ᱤᱥᱥᱚᱨ ᱵᱟᱵᱟᱭ ᱦᱚᱦᱚ ᱟᱠᱟᱫ ᱵᱚᱱᱟ᱾ ᱱᱚᱣᱟ ᱮᱠᱛᱤᱭᱟᱹᱨᱤ ᱮᱢ ᱟᱠᱟᱫ ᱵᱚᱱᱟ ᱡᱮ ᱱᱚᱝᱠᱟᱱ ᱦᱚᱲ ᱡᱟᱦᱟᱸᱭ ᱫᱚ ᱵᱟᱹᱲᱤᱡ ᱡᱤᱣᱟᱜ ᱯᱨᱚᱵᱷᱟᱣ ᱨᱮ ᱵᱟᱹᱲᱤᱡ ᱠᱟᱹᱢᱤ ᱠᱚ ᱠᱟᱹᱢᱤᱭᱮᱫ ᱠᱟᱱ, ᱚᱸᱰᱮ ᱠᱷᱚᱱ ᱡᱮᱢᱚᱱ ᱵᱚᱱ ᱩᱰᱩᱠ ᱠᱚ, ᱥᱮᱨᱢᱟ ᱨᱟᱡᱽ ᱨᱮᱱᱟᱝ ᱠᱟᱛᱷᱟ ᱵᱚᱱ ᱞᱟᱹᱭ ᱟᱠᱚ, ᱤᱥᱥᱚᱨᱟᱜ ᱨᱟᱡᱽ ᱵᱟᱵᱚᱫ ᱵᱚᱱ ᱞᱟᱹᱭ ᱟᱠᱚ, ᱟᱨ ᱢᱟᱱᱣᱟ ᱠᱚ ᱡᱮᱢᱚᱱ ᱤᱥᱥᱚᱨᱟᱜ ᱨᱟᱡᱽ ᱨᱮᱠᱚ ᱵᱚᱞᱚ ᱫᱟᱲᱮᱭᱟᱜ᱾ ᱢᱤᱫᱴᱮᱱ ᱦᱚᱲ ᱵᱟᱹᱲᱤᱡ ᱮ ᱠᱟᱹᱢᱤᱭᱮᱫ, ᱚᱱᱟ ᱦᱚᱸ ᱢᱤᱫᱴᱮᱱ ᱨᱩᱣᱟᱹ ᱞᱮᱠᱟᱱ ᱡᱤᱱᱤᱥ ᱠᱟᱱ ᱜᱮᱭᱟ᱾ ᱢᱤᱫᱴᱮᱱ ᱦᱚᱲ ᱠᱟᱨᱟᱯᱥᱚᱱ ᱨᱮ ᱢᱮᱱᱟᱭ, ᱢᱤᱫᱴᱮᱱ ᱦᱚᱲ ᱟᱭᱢᱟ ᱨᱚᱠᱚᱢᱟᱜ ᱜᱷᱚᱴᱟᱞᱟ ᱨᱮ ᱢᱮᱱᱟᱭ, ᱢᱤᱫᱴᱮᱱ ᱦᱚᱲ ᱟᱭᱢᱟ ᱨᱚᱠᱚᱢᱟᱜ ᱵᱟᱹᱲᱤᱡ ᱠᱟᱹᱢᱤ ᱠᱟᱹᱢᱤᱭᱮᱫ, ᱩᱱᱤ ᱫᱚ ᱚᱱᱟ ᱵᱟᱹᱲᱤᱡ ᱠᱟᱹᱢᱤ ᱨᱮᱱᱟᱜ ᱨᱩᱣᱟᱹ ᱨᱮ, ᱨᱩᱣᱟᱹ ᱛᱮ ᱡᱟᱹᱵᱩᱱ ᱟᱠᱟᱱᱟ᱾ ᱨᱩᱣᱟᱹ ᱨᱮᱱᱟᱜ ᱡᱩᱫᱟᱹ ᱡᱩᱫᱟᱹ ᱨᱩᱯ ᱵᱚᱱ ᱧᱮᱞ ᱫᱟᱲᱮᱭᱟᱜᱼᱟ᱾ ᱢᱟᱱᱣᱟ ᱥᱚᱢᱟᱡᱽ ᱨᱮ ᱟᱭᱢᱟ ᱨᱚᱠᱚᱢᱟᱜ ᱵᱟᱹᱲᱤᱡᱟᱜ ᱢᱮᱱᱟᱜᱼᱟ, ᱟᱨ ᱚᱱᱟ ᱫᱚ ᱢᱟᱱᱣᱟ ᱥᱚᱢᱟᱡᱽ ᱞᱟᱹᱜᱤᱫ ᱢᱤᱫᱴᱮᱡ ᱨᱩᱣᱟᱹ ᱞᱮᱠᱟᱱ ᱡᱤᱱᱤᱥ ᱠᱟᱱᱟ᱾ ᱚᱱᱟ ᱠᱚ ᱠᱷᱚᱱ ᱵᱩᱜᱤ ᱠᱚ ᱞᱟᱹᱜᱤᱫ ᱤᱥᱥᱚᱨ ᱵᱟᱵᱟ ᱟᱵᱚᱭ ᱦᱚᱦᱚ ᱟᱠᱟᱫ ᱵᱚᱱᱟ᱾ ᱛᱮᱥᱟᱨᱟᱜ ᱡᱤᱱᱤᱥ ᱵᱚᱱ ᱧᱮᱞᱟ᱾ ᱛᱚ, ᱯᱟᱹᱦᱤᱞᱟᱜ ᱡᱤᱱᱤᱥ ᱵᱚᱱ ᱧᱮᱞ ᱠᱮᱫᱟ, ᱩᱱᱤ ᱫᱟᱲᱮᱭ ᱮᱢᱟᱫ ᱠᱚᱣᱟ, ᱮᱠᱛᱤᱭᱟᱹᱨᱤ ᱮᱢᱟᱫ ᱠᱚᱣᱟ, ᱟᱨ ᱚᱱᱟ ᱮᱠᱛᱤᱭᱟᱹᱨᱤ ᱟᱨ ᱫᱟᱲᱮ ᱮᱢ ᱠᱟᱛᱮ ᱠᱟᱹᱢᱤᱭ ᱮᱢᱟᱫ ᱠᱚᱣᱟ᱾ ᱠᱟᱹᱢᱤ ᱫᱚ ᱪᱮᱫ? ᱤᱥᱥᱚᱨᱟᱜ ᱨᱟᱡᱽ ᱯᱨᱚᱪᱟᱨ ᱯᱮ ᱟᱨ ᱨᱩᱜᱤ ᱠᱚ ᱵᱩᱜᱤ ᱠᱚᱯᱮ᱾ ᱛᱮᱥᱟᱨᱟᱜ ᱡᱤᱱᱤᱥ ᱫᱚ, ᱤᱥᱥᱚᱨᱟᱜ ᱠᱟᱹᱢᱤ ᱞᱟᱹᱜᱤᱫ ᱫᱚ ᱤᱥᱥᱚᱨ ᱨᱮᱜᱮ ᱵᱷᱚᱨᱥᱟ ᱡᱮᱢᱚᱱ ᱛᱟᱦᱮᱱ ᱛᱟᱯᱮ᱾ ᱤᱥᱥᱚᱨᱟᱜ ᱠᱟᱹᱢᱤ ᱞᱟᱹᱜᱤᱫ ᱫᱚ ᱤᱥᱥᱚᱨ ᱨᱮᱜᱮ ᱡᱮᱢᱚᱱ ᱵᱷᱚᱨᱥᱟ ᱛᱟᱦᱮᱱ ᱛᱟᱯᱮ᱾ ᱱᱚᱰᱮᱭ ᱢᱮᱛᱟᱫ ᱠᱚᱣᱟ, ᱩᱱᱤ ᱫᱚᱭ ᱢᱮᱛᱟᱫ ᱠᱚᱣᱟ, ᱛᱮᱥᱟᱨ ᱠᱟᱹᱞᱤ ᱨᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮᱭ ᱢᱮᱛᱟᱫ ᱠᱚᱣᱟ, ᱦᱚᱨ ᱛᱮ ᱞᱟᱹᱜᱤᱫ ᱴᱷᱮᱸᱜᱟ, ᱠᱷᱩᱛᱤ, ᱯᱤᱴᱷᱟᱹ ᱥᱮ ᱴᱟᱠᱟ ᱪᱮᱫ ᱜᱮ ᱟᱞᱚᱯᱮ ᱤᱫᱤ ᱡᱚᱝᱟ᱾ ᱟᱨ ᱵᱟᱵᱟᱨ ᱜᱚᱴᱮᱡ ᱟᱝᱜᱽᱨᱚᱵ ᱦᱚᱸ ᱟᱞᱚ᱾ ᱟᱨ ᱡᱟᱦᱟᱸᱴᱟᱜ ᱚᱲᱟᱜ ᱨᱮᱜᱮ ᱯᱮ ᱵᱚᱞᱚᱜ, ᱚᱸᱰᱮ ᱜᱮᱯᱮ ᱛᱟᱦᱮᱱᱟ, ᱚᱱᱟ ᱟᱛᱳ ᱟᱹᱣᱨᱤ ᱯᱮ ᱵᱟᱹᱜᱤᱭᱟᱜ ᱦᱟᱹᱵᱤᱡ᱾ ᱟᱹᱰᱤ ᱟᱭᱢᱟ ᱥᱚᱢᱚᱭ ᱫᱚ ᱯᱟᱥᱮᱡ ᱱᱚᱣᱟ ᱵᱚᱱ ᱦᱩᱫᱤᱥ ᱫᱟᱲᱮ ᱠᱮᱭᱟ, ᱛᱤᱨᱮ ᱤᱧ ᱴᱷᱮᱡ ᱯᱚᱭᱥᱟ ᱴᱟᱠᱟ ᱦᱤᱡᱩᱜᱼᱟ, ᱱᱟᱦᱟᱜ ᱛᱚᱵᱮ ᱤᱥᱥᱚᱨᱟᱜ ᱠᱟᱹᱢᱤᱧ ᱠᱟᱹᱢᱤᱭᱟ᱾ ᱛᱤᱨᱮ ᱤᱧ ᱴᱷᱮᱡ ᱱᱚᱣᱟ ᱥᱮ ᱦᱟᱱᱟ ᱥᱟᱱᱟ ᱯᱷᱟᱱᱟ ᱦᱤᱡᱩᱜᱼᱟ, ᱛᱚᱵᱮ ᱟᱹᱱᱤᱡ ᱤᱥᱥᱚᱨᱟᱜ ᱠᱟᱹᱢᱤᱧ ᱠᱟᱹᱢᱤᱭᱟ᱾ ᱦᱚ, ᱯᱟᱥᱴᱚᱨ ᱥᱩᱥᱤᱞ ᱞᱮᱠᱟ, ᱛᱤᱨᱮ ᱱᱟᱦᱟᱜ ᱤᱧ ᱴᱷᱮᱡ ᱢᱤᱫᱴᱮᱡ ᱠᱮᱢᱨᱟ ᱛᱟᱦᱮᱱᱟ ᱟᱨ ᱤᱧ ᱴᱷᱮᱡ ᱚᱱᱠᱟᱱ ᱥᱟᱱᱟ ᱯᱷᱟᱱᱟ ᱠᱚ ᱡᱤᱱᱤᱥ ᱠᱚ ᱛᱟᱦᱮᱱᱟ, ᱛᱚᱵᱮ ᱤᱥᱥᱚᱨᱟᱜ ᱠᱟᱹᱢᱤ ᱱᱟᱦᱟᱜ ᱤᱧ ᱠᱟᱹᱢᱤᱭᱟ᱾ ᱵᱟᱝ, ᱱᱚᱰᱮ ᱢᱮᱱ ᱮᱫᱟ, ᱤᱥᱥᱚᱨᱟᱜ ᱠᱟᱹᱢᱤ ᱞᱟᱹᱜᱤᱫ ᱫᱚ ᱤᱥᱥᱚᱨ ᱨᱮᱜᱮ ᱡᱮᱢᱚᱱ ᱟᱵᱚ ᱵᱷᱚᱨᱥᱟ ᱟᱠᱟᱭ ᱵᱚᱱ ᱛᱟᱦᱮᱱ᱾ ᱱᱚᱰᱮ ᱢᱮᱱ ᱮᱫᱟ, ᱴᱟᱠᱟ ᱯᱚᱭᱥᱟ ᱨᱮᱫᱚ ᱵᱟᱝ, ᱥᱮ ᱟᱯᱮᱭᱟᱜ ᱫᱷᱟᱹᱨᱛᱤ ᱨᱮᱭᱟᱜ ᱥᱟᱱᱟ ᱯᱷᱟᱱᱟ ᱨᱮᱫᱚ ᱵᱟᱝ, ᱡᱮᱢᱚᱱ ᱤᱥᱥᱚᱨ ᱨᱮ ᱵᱷᱚᱨᱥᱟᱜ ᱯᱮ᱾ ᱟᱨ ᱡᱟᱦᱟᱸ ᱟᱛᱳ ᱨᱮᱯᱮ ᱪᱟᱞᱟᱜ, ᱡᱟᱦᱟᱸ ᱚᱲᱟᱜ ᱨᱮᱠᱚ ᱟᱛᱟᱝ ᱯᱮ, ᱚᱸᱰᱮ ᱛᱟᱦᱮᱱ ᱯᱮ, ᱮᱱᱛᱮ ᱤᱥᱥᱚᱨ ᱵᱟᱵᱟ ᱫᱚ ᱚᱸᱰᱮ ᱠᱷᱚᱱ ᱜᱮ ᱟᱯᱮᱭᱟᱜ ᱡᱟᱹᱨᱩᱲᱟᱜ ᱠᱚ ᱯᱩᱨᱟᱹᱣ ᱛᱟᱯᱮᱭᱟ᱾ ᱯᱩᱱᱟᱜ ᱡᱤᱱᱤᱥ ᱡᱩᱫᱤ ᱵᱚᱱ ᱧᱮᱞ ᱞᱮᱠᱷᱟᱡ, ᱩᱱᱠᱩ ᱴᱷᱮᱱ ᱪᱟᱞᱟᱜ ᱯᱮ ᱡᱟᱦᱟᱸᱭ ᱫᱚ ᱟᱯᱮ ᱠᱚ ᱟᱛᱟᱝ ᱯᱮ᱾ ᱩᱱᱠᱩ ᱴᱷᱮᱱ ᱪᱟᱞᱟᱜ ᱯᱮ ᱡᱟᱦᱟᱸᱭ ᱫᱚ ᱟᱯᱮ ᱠᱚ ᱟᱛᱟᱝ ᱯᱮ᱾ ᱯᱨᱚᱵᱷᱩ ᱡᱤᱥᱩ ᱢᱟᱹᱥᱤ ᱩᱱᱠᱩ ᱫᱟᱲᱮᱭ ᱮᱢᱟᱫ ᱠᱚᱣᱟ, ᱮᱠᱛᱤᱭᱟᱹᱨᱤᱭ ᱮᱢᱟᱫ ᱠᱚᱣᱟ, ᱩᱱᱠᱩ ᱠᱟᱹᱢᱤᱭ ᱮᱢᱟᱫ ᱠᱚᱣᱟ, ᱟᱨ ᱠᱟᱹᱢᱤ ᱞᱟᱹᱜᱤᱫ ᱢᱤᱫ ᱨᱚᱠᱚᱢ ᱛᱮ ᱟᱭᱟᱜ ᱵᱷᱚᱨᱫᱟᱱ ᱠᱚ ᱮᱢᱟᱫ ᱠᱚᱣᱟ, ᱤᱥᱥᱚᱨ ᱨᱮ ᱵᱷᱚᱨᱥᱟ ᱮ ᱢᱮᱛᱟᱫ ᱠᱚᱣᱟ᱾ ᱟᱨ ᱤᱱᱟᱹ ᱛᱟᱭᱚᱢ ᱯᱩᱱᱟᱜ ᱡᱤᱱᱤᱥ ᱱᱚᱰᱮ ᱢᱮᱛᱟ ᱠᱚᱣᱟ, ᱚᱸᱰᱮ ᱜᱮ ᱪᱟᱞᱟᱜ ᱯᱮ ᱡᱟᱦᱟᱸ ᱨᱮᱫᱚ ᱟᱯᱮ ᱠᱚ ᱟᱛᱟᱝ ᱯᱮ᱾ ᱡᱟᱦᱟᱸ ᱨᱮ ᱵᱟᱠᱚ ᱟᱛᱟᱝ ᱯᱮ, ᱚᱸᱰᱮ ᱫᱚ ᱟᱞᱚᱯᱮ ᱪᱟᱞᱟᱜᱼᱟ᱾ ᱟᱨ ᱦᱚᱲ ᱠᱚ ᱵᱟᱠᱚ ᱟᱛᱟᱝ ᱯᱮ ᱠᱷᱟᱱ, 5 ᱠᱟᱹᱞᱤ ᱨᱮ ᱢᱮᱱᱫᱟ, ᱮᱸᱰᱮᱠᱷᱟᱱ ᱩᱱᱠᱩᱣᱟᱜ ᱟᱛᱳ ᱠᱷᱚᱱ ᱯᱮ ᱩᱰᱩᱠ ᱦᱤᱡᱩᱜ ᱨᱮ ᱟᱯᱮᱭᱟᱜ ᱡᱟᱸᱜᱟ ᱨᱮᱭᱟᱜ ᱫᱷᱩᱲᱤ ᱦᱚᱸ ᱠᱚᱴᱟ ᱜᱤᱰᱤ ᱚᱴᱚ ᱠᱟᱜ ᱯᱮ, ᱡᱮᱢᱚᱱ ᱚᱱᱟᱜᱮ ᱚᱱᱟ ᱩᱱᱠᱩ ᱵᱤᱨᱩᱫᱽ ᱨᱮ ᱜᱚᱦᱟ ᱛᱤᱸᱜᱩᱱ᱾ ᱡᱩᱫᱤ ᱩᱱᱠᱩ ᱵᱟᱠᱚ ᱟᱛᱟᱝ ᱯᱮ, ᱛᱚᱵᱮ ᱚᱸᱰᱮ ᱫᱚ ᱟᱞᱚᱯᱮ ᱪᱟᱞᱟᱜᱼᱟ᱾ ᱟᱨ ᱚᱸᱰᱮ ᱠᱷᱚᱱ ᱫᱚ ᱩᱰᱩᱠ ᱦᱤᱡᱩᱜ ᱯᱮ᱾ ᱚᱸᱰᱮ ᱟᱯᱮᱭᱟᱜ ᱡᱟᱸᱜᱟ ᱨᱮᱱᱟᱝ ᱫᱷᱩᱲᱤ ᱦᱚᱸ ᱠᱚᱴᱟ ᱜᱤᱰᱤ ᱦᱚᱴᱚ ᱠᱟᱜ ᱯᱮ᱾ ᱟᱨ ᱤᱱᱟᱹ ᱛᱟᱭᱚᱢ ᱢᱮᱱᱮᱫᱟᱭ, ᱚᱱᱮ ᱚᱱᱟ ᱫᱷᱩᱲᱤ ᱜᱮ ᱩᱱᱠᱩ ᱵᱤᱨᱩᱫᱽ ᱨᱮ ᱜᱚᱦᱟᱭ ᱮᱢᱟ᱾ ᱚᱱᱮ ᱚᱱᱟ ᱫᱷᱩᱲᱤ ᱜᱮ ᱩᱱᱠᱩ ᱵᱤᱨᱩᱫᱽ ᱨᱮ ᱜᱚᱦᱟᱭ ᱮᱢᱟ, ᱡᱮ ᱟᱯᱮ ᱴᱷᱮᱡ ᱤᱧ ᱦᱮᱡ ᱞᱮᱱᱟ, ᱟᱯᱮ ᱴᱷᱮᱡ ᱡᱤᱭᱚᱱ ᱨᱮᱭᱟᱜ ᱠᱟᱛᱷᱟᱧ ᱟᱹᱜᱩ ᱞᱮᱫᱟ, ᱢᱮᱱᱠᱷᱟᱱ ᱟᱯᱮ ᱫᱚ ᱵᱟᱯᱮ ᱟᱛᱟᱝ ᱞᱮᱫᱟ᱾ ᱟᱯᱮ ᱫᱚ ᱤᱧ ᱨᱮᱱ ᱦᱚᱲ ᱯᱮ ᱞᱟᱜᱟ ᱠᱮᱫ ᱠᱚᱣᱟ, ᱟᱯᱮ ᱫᱚ ᱤᱧ ᱨᱮᱱ ᱦᱚᱲ ᱵᱟᱯᱮ ᱟᱛᱟᱝ ᱞᱮᱫ ᱠᱚᱣᱟ, ᱟᱯᱮ ᱫᱚ ᱤᱧᱟᱹᱜ ᱠᱟᱛᱷᱟ ᱵᱟᱯᱮ ᱟᱛᱟᱝ ᱞᱮᱫᱟ᱾ ᱟᱨ ᱟᱯᱮ ᱫᱚ ᱤᱧᱟᱹᱜ ᱠᱟᱛᱷᱟ ᱵᱟᱯᱮ ᱟᱛᱟᱝ ᱞᱮᱫ ᱤᱭᱟᱹᱛᱮ, ᱤᱧ ᱦᱚᱸ, ᱯᱨᱚᱵᱷᱩ ᱡᱤᱥᱩ ᱢᱟᱹᱥᱤ ᱢᱮᱱᱫᱟ, ᱤᱧ ᱦᱚᱸ ᱟᱯᱮ ᱤᱧᱟᱹᱜ ᱨᱟᱡᱽ ᱨᱮ ᱵᱟᱹᱧ ᱟᱛᱟᱝ ᱯᱮᱭᱟ᱾ ᱚᱱᱟᱛᱮ ᱵᱚᱭᱦᱟ ᱟᱨ ᱢᱤᱥᱨᱟ, ᱠᱷᱟᱥ ᱠᱟᱭᱛᱮ ᱟᱯᱮ ᱡᱩᱫᱤ ᱛᱤᱦᱤᱧ ᱤᱥᱚᱨ ᱵᱟᱯᱮ ᱩᱨᱩᱢ ᱟᱠᱟᱫᱮ, ᱟᱯᱮ ᱛᱤᱦᱤᱧ ᱦᱚᱸ ᱡᱩᱫᱤ ᱵᱤᱫᱤᱱ ᱜᱷᱟᱨᱚᱸᱡᱽ ᱨᱮ ᱢᱮᱱᱟᱜ ᱯᱮ, ᱤᱥᱚᱨᱟᱜ ᱠᱟᱛᱷᱟ ᱡᱩᱫᱤ ᱟᱯᱮ ᱴᱷᱮᱡ ᱥᱮᱴᱮᱨᱮᱱ, ᱟᱛᱟᱝ ᱯᱮ᱾ ᱟᱨ ᱡᱩᱫᱤ ᱵᱟᱯᱮ ᱟᱛᱟᱝ, ᱠᱚᱢ ᱥᱮ ᱠᱚᱢ ᱤᱥᱚᱨ ᱨᱮᱱ ᱜᱩᱛᱤ ᱟᱨ ᱠᱟᱹᱲᱢᱤ ᱠᱚ ᱟᱞᱚᱯᱮ ᱱᱤᱥᱲᱟᱹᱣ ᱠᱚᱣᱟ᱾ ᱮᱱᱛᱮ ᱡᱩᱫᱤ ᱯᱮ ᱱᱤᱥᱲᱟᱹᱣ ᱠᱚ ᱠᱷᱟᱱ, ᱤᱥᱚᱨᱮ ᱢᱮᱱᱫᱟ, ᱟᱯᱮᱭᱟᱜ, ᱩᱱᱠᱩᱣᱟᱜ ᱫᱷᱩᱲᱤ ᱨᱮᱱᱟᱜ ᱚᱠᱟ ᱡᱟᱸᱜᱟ ᱨᱮᱱᱟᱜ ᱚᱠᱟ ᱫᱷᱩᱲᱤ ᱠᱟᱱ, ᱚᱱᱟᱜᱮ ᱟᱯᱮ ᱵᱤᱨᱩᱫᱽ ᱨᱮ ᱢᱤᱫ ᱫᱤᱱ ᱦᱤᱞᱳᱜ ᱜᱚᱦᱟᱭ ᱮᱢᱟ᱾ ᱢᱟᱛᱷᱟᱭ 7 ᱦᱟᱹᱴᱤᱧ ᱨᱮᱱᱟᱝ 6 ᱠᱟᱹᱞᱤ ᱨᱮ ᱢᱮᱱ ᱮᱫᱟ, "ᱟᱨ ᱥᱩᱠᱨᱤ ᱥᱟᱢᱟᱝ ᱨᱮ ᱢᱟᱹᱱᱤᱠ ᱦᱚᱸ ᱟᱞᱚᱯᱮ ᱜᱤᱰᱤᱭᱟ᱾ ᱦᱩᱭ ᱫᱟᱲᱮᱭᱟᱜᱼᱟ ᱩᱱᱠᱩ ᱫᱚ ᱚᱱᱟ ᱠᱚᱠᱚ ᱞᱮᱵᱮᱫ ᱜᱟᱥᱟ ᱢᱟᱸᱰᱟᱣᱟ ᱟᱨ ᱟᱹᱪᱩᱨ ᱠᱟᱛᱮ ᱟᱯᱮ ᱠᱚ ᱦᱚᱴᱟᱜ ᱪᱤᱨᱟᱹ ᱯᱮᱭᱟ᱾" ᱠᱷᱟᱥ ᱠᱟᱭᱛᱮ ᱟᱵᱚ ᱛᱤᱱᱟᱹᱜ ᱤᱥᱚᱨᱟᱜ ᱠᱟᱛᱷᱟ ᱵᱚᱱ ᱯᱨᱚᱪᱟᱨᱮᱫ ᱠᱟᱱ, ᱤᱥᱚᱨᱟᱜ ᱠᱟᱹᱢᱤ ᱵᱚᱱ ᱠᱟᱹᱢᱤᱭᱮᱫ ᱠᱟᱱ, ᱟᱹᱰᱤ ᱡᱟᱹᱨᱩᱲ ᱜᱮᱭᱟ ᱟᱵᱚ ᱱᱚᱣᱟ ᱵᱟᱰᱟᱭ ᱛᱟᱦᱮᱱ ᱡᱮᱢᱚᱱ ᱚᱠᱟ ᱨᱮᱠᱚ ᱟᱛᱟᱝ ᱵᱚᱱ, ᱚᱸᱰᱮ ᱜᱮᱵᱚᱱ ᱪᱟᱞᱟᱜ᱾ ᱱᱚᱝᱠᱟᱱ ᱡᱟᱭᱜᱟ ᱨᱮᱫᱚ ᱟᱞᱚ ᱵᱚᱱ ᱪᱟᱞᱟᱜ ᱡᱟᱦᱟᱸ ᱨᱮ ᱦᱚᱲ ᱫᱚ ᱵᱟᱠᱚ ᱟᱛᱟᱝ ᱵᱚᱱ᱾ ᱮᱱᱛᱮ ᱡᱟᱦᱟᱸᱭ ᱵᱟᱠᱚ ᱟᱛᱟᱝ ᱵᱚᱱ, ᱩᱱᱠᱩ ᱫᱚ ᱦᱩᱭ ᱫᱟᱲᱮᱭᱟᱜᱼᱟ ᱟᱵᱚ ᱠᱚ ᱠᱷᱚᱛᱤ ᱫᱟᱲᱮᱭᱟᱵᱚᱱᱟ᱾ ᱱᱚᱰᱮ ᱢᱤᱫᱴᱮᱡ ᱯᱨᱚᱵᱷᱩ ᱡᱤᱥᱩ ᱢᱟᱹᱥᱤ ᱢᱤᱫᱴᱮᱡ ᱩᱫᱟᱦᱚᱨᱚᱱ ᱮ ᱮᱢ ᱮᱫᱟ, ᱢᱮᱱᱫᱟ, ᱪᱮᱫ ᱞᱮᱠᱟ ᱢᱤᱫᱴᱮᱡ ᱥᱩᱠᱨᱤ ᱥᱟᱢᱟᱝ ᱨᱮ ᱡᱩᱫᱤ ᱢᱚᱛᱤ, ᱢᱤᱫᱴᱮᱱ ᱢᱟᱹᱱᱤᱠ, ᱦᱤᱱᱫᱤ ᱛᱮ ᱢᱮᱱᱫᱟ ᱢᱚᱛᱤ, ᱚᱱᱟ ᱡᱩᱫᱤᱢ ᱜᱤᱰᱤ ᱞᱮᱠᱷᱟᱡ, ᱥᱩᱠᱨᱤ ᱫᱚ ᱚᱱᱟ ᱨᱮᱱᱟᱝ ᱫᱚ ᱪᱮᱫ ᱦᱚᱸ ᱵᱷᱮᱞᱤᱭᱩ ᱫᱚ ᱵᱟᱭ ᱵᱩᱡᱷᱟᱹᱣᱟ, ᱚᱱᱟ ᱫᱚᱭ ᱞᱮᱵᱮᱫ ᱜᱟᱥᱟ ᱢᱟᱸᱰᱟᱣᱟ᱾ ᱟᱨ ᱡᱟᱹᱨᱩᱲ ᱦᱩᱭ ᱫᱟᱲᱮᱭᱟᱜᱼᱟ ᱩᱱᱤ ᱯᱟᱥᱮᱡ ᱟᱢᱮ ᱱᱚᱥᱴᱚ ᱦᱚᱸᱭ ᱱᱚᱥᱴᱚ ᱫᱟᱲᱮᱭᱟᱢᱟᱭ, ᱢᱟᱱᱮ ᱦᱚᱴᱟᱜ ᱪᱤᱨᱟᱹ ᱫᱟᱲᱮ ᱠᱮᱢᱟᱭ᱾ ᱟᱨ ᱢᱩᱪᱟᱹᱫ ᱨᱮ ᱟᱨ ᱯᱩᱱᱟᱜ ᱡᱤᱱᱤᱥ ᱱᱚᱣᱟ ᱵᱚᱱ ᱢᱮᱱᱟ, ᱪᱮᱞᱟ ᱠᱚᱫᱚ ᱯᱨᱚᱵᱷᱩᱣᱟᱜ ᱥᱟᱱᱟ ᱞᱮᱠᱟ ᱠᱚ ᱠᱟᱹᱢᱤ ᱠᱮᱫᱟ᱾ ᱛᱤᱨᱮ ᱩᱱᱤ ᱱᱚᱣᱟᱭ ᱦᱩᱠᱩᱢᱟᱫ ᱠᱚᱣᱟ, ᱫᱟᱲᱮᱭ ᱮᱢᱟᱫ ᱠᱚᱣᱟᱭ, ᱦᱩᱠᱩᱢᱟᱫ ᱠᱚᱣᱟ, ᱟᱭᱟᱜ ᱠᱟᱹᱢᱤ, ᱟᱭᱟᱜ ᱫᱟᱲᱮᱭ ᱮᱢᱟᱫ ᱠᱚᱣᱟ, ᱟᱨ ᱪᱮᱫ ᱞᱮᱠᱟ ᱛᱮᱠᱚ ᱠᱟᱹᱢᱤ ᱚᱱᱟᱭ ᱢᱮᱛᱟᱫ ᱠᱚᱣᱟ, ᱚᱱᱟ ᱟᱸᱡᱚᱢ ᱠᱟᱛᱮ ᱠᱚ ᱟᱸᱡᱚᱢ ᱛᱷᱤᱨ ᱠᱮᱫᱟ, ᱚᱱᱟ ᱫᱚ ᱵᱟᱝ᱾ ᱩᱱᱠᱩ ᱠᱚ ᱪᱟᱞᱟᱣ ᱮᱱᱟ ᱟᱨ ᱪᱟᱞᱟᱣ ᱠᱟᱛᱮ ᱚᱱᱟ ᱞᱮᱠᱟ ᱠᱚ ᱠᱟᱹᱢᱤ ᱠᱮᱫᱟ᱾ 6 ᱠᱟᱹᱞᱤ ᱨᱮ ᱢᱮᱱᱫᱟ, ᱩᱱᱨᱮ ᱪᱮᱞᱟ ᱠᱚᱫᱚ ᱟᱛᱳ ᱟᱛᱳ ᱫᱟᱬᱟ ᱠᱟᱛᱮ ᱤᱥᱚᱨᱟᱜ ᱨᱟᱡᱽ ᱨᱮᱭᱟᱜ ᱵᱷᱟᱹᱜᱤ ᱥᱚᱢᱵᱟᱫ ᱯᱨᱚᱪᱟᱨ ᱟᱨ ᱨᱩᱜᱤ ᱠᱚ ᱵᱩᱜᱤ ᱠᱚᱠᱚ ᱮᱦᱚᱵ ᱮᱱᱟ᱾ ᱤᱥᱚᱨᱟᱜ ᱨᱟᱡᱽ ᱯᱨᱚᱪᱟᱨ ᱟᱨ ᱨᱩᱜᱤ ᱠᱚᱠᱚ ᱵᱩᱜᱤ ᱠᱚᱠᱚ ᱮᱦᱚᱵ ᱮᱱᱟ᱾ ᱟᱛᱳ ᱟᱛᱳ ᱠᱚ ᱪᱟᱞᱟᱣ ᱮᱱᱟ᱾ ᱫᱮᱞᱟ ᱟᱵᱚ ᱦᱚᱸ ᱟᱛᱳ ᱟᱛᱳ ᱵᱚᱱ ᱪᱟᱞᱟᱜᱼᱟ᱾ ᱟᱢ ᱢᱟᱢᱟ ᱜᱚ ᱛᱟᱠᱚ ᱴᱷᱮᱡ, ᱟᱢ ᱱᱟᱱᱟ ᱛᱟᱠᱚ ᱴᱷᱮᱡ, ᱟᱢ ᱠᱟᱠᱟ ᱛᱟᱠᱚ ᱴᱷᱮᱡ, ᱡᱟᱦᱟᱸ ᱟᱛᱳ ᱨᱮᱜᱮ ᱟᱢ ᱨᱮᱱ ᱯᱮᱲᱟ ᱠᱚ ᱢᱮᱱᱟᱜ ᱠᱚ, ᱡᱟᱦᱟᱸ ᱟᱛᱳ ᱨᱮᱜᱮ ᱟᱢ ᱪᱤᱱᱦᱟᱹᱯ ᱢᱮᱱᱟᱜ, ᱚᱸᱰᱮ ᱪᱟᱞᱟᱜ ᱢᱮ᱾ ᱪᱟᱞᱟᱜ ᱟᱵᱚᱱ ᱫᱮᱞᱟ, ᱟᱵᱚ ᱢᱟᱱᱰᱤᱨ ᱥᱮᱡ ᱠᱷᱚᱱ ᱟᱵᱚ ᱜᱷᱟᱨᱚᱸᱡᱽ ᱜᱷᱟᱨᱚᱸᱡᱽ ᱥᱮᱫ ᱵᱚᱱ ᱪᱟᱞᱟᱜᱼᱟ, ᱟᱛᱳ ᱟᱛᱳ ᱵᱚᱱ ᱪᱟᱞᱟᱜᱼᱟ ᱟᱨ ᱤᱥᱚᱨᱟᱜ ᱡᱤᱭᱚᱱ ᱨᱮᱱᱟᱜ ᱠᱟᱛᱷᱟ ᱵᱚᱱ ᱞᱟᱹᱭ ᱟᱠᱚᱣᱟ᱾ ᱮᱱᱛᱮ ᱢᱟᱱᱣᱟ ᱠᱚ ᱛᱮᱦᱮᱧ ᱡᱤᱭᱚᱱ ᱵᱮᱜᱚᱨ ᱛᱮ ᱡᱟᱭᱡᱩᱜᱽ ᱨᱮᱱᱟᱜ ᱱᱚᱨᱚᱠ ᱥᱮᱸᱜᱮᱞ ᱛᱮᱠᱚ ᱪᱟᱞᱟᱜ ᱠᱟᱱᱟ᱾ ᱥᱮᱨᱢᱟ ᱨᱟᱡᱽ ᱨᱮ ᱵᱟᱠᱚ ᱟᱛᱟᱝ ᱟᱠᱟᱫ ᱠᱟᱨᱚᱱ ᱛᱮ ᱩᱱᱠᱩ ᱫᱚ ᱡᱟᱭᱡᱩᱜᱽ ᱞᱟᱹᱜᱤᱫ ᱚᱱᱟ ᱱᱚᱨᱚᱠ ᱨᱮᱭᱟᱜ ᱥᱮᱸᱜᱮᱞ ᱨᱮᱠᱚ ᱪᱟᱞᱟᱜ ᱠᱟᱱᱟ᱾ ᱟᱵᱚ ᱫᱮᱞᱟ ᱵᱚᱱ ᱵᱤᱱᱟᱹ ᱵᱤᱞᱚᱢ ᱛᱮ, ᱦᱟᱱᱟ ᱱᱟᱣᱟ ᱵᱟᱦᱟᱱᱟ ᱵᱟᱝ ᱵᱮᱱᱟᱣ ᱠᱟᱛᱮ, ᱫᱮᱞᱟ ᱵᱚᱱ ᱟᱵᱚᱨᱮᱱ ᱦᱚᱲ ᱦᱚᱯᱚᱱ ᱠᱚ ᱤᱥᱚᱨᱟᱜ ᱨᱟᱡᱽ ᱵᱟᱵᱚᱫ ᱵᱚᱱ ᱞᱟᱹᱭ ᱟᱠᱚᱣᱟ᱾ ᱫᱮᱞᱟ ᱵᱚᱱ ᱟᱵᱚᱨᱮᱱ ᱵᱚᱭᱦᱟ ᱟᱨ ᱢᱤᱥᱨᱟ ᱠᱚ ᱤᱥᱚᱨᱟᱜ ᱨᱟᱡᱽ ᱨᱮᱵᱚᱱ ᱟᱹᱜᱩ ᱠᱚᱣᱟ᱾ ᱫᱮᱞᱟ ᱵᱚᱱ ᱠᱚᱭ ᱡᱚᱝᱟ ᱡᱮᱢᱚᱱ ᱤᱥᱚᱨ ᱟᱵᱚ ᱡᱚᱛᱚ ᱠᱚ ᱜᱚᱲᱚ ᱟᱵᱚᱱ ᱡᱮ ᱚᱠᱟᱴᱟᱜ ᱠᱟᱹᱢᱤ ᱯᱨᱚᱵᱷᱩ ᱡᱤᱥᱩ ᱢᱟᱹᱥᱤ ᱨᱮᱱ 12 ᱪᱮᱞᱟ ᱠᱚ ᱠᱟᱹᱢᱤ ᱠᱮᱫ, ᱟᱨ 10 ᱦᱟᱹᱴᱤᱧ, ᱞᱩᱠ ᱨᱮᱭᱟᱜ 10 ᱦᱟᱹᱴᱤᱧ ᱨᱮ ᱱᱟᱦᱟᱜ ᱵᱚᱱ ᱧᱮᱞᱟ ᱪᱮᱫ ᱞᱮᱠᱟ 72 ᱦᱚᱲ ᱯᱨᱚᱵᱷᱩ ᱡᱤᱥᱩ ᱢᱟᱹᱥᱤ ᱟᱨ ᱢᱤᱫ ᱫᱚᱢ ᱱᱤᱭᱟᱹ ᱠᱟᱛᱷᱟ ᱜᱮ ᱨᱚᱲ ᱠᱟᱛᱮ ᱠᱩᱞ ᱞᱮᱫ ᱠᱚᱣᱟ᱾ ᱚᱱᱟ ᱱᱟᱦᱟᱜ ᱫᱟᱨᱟᱭ ᱠᱟᱱ ᱫᱤᱱ ᱨᱮᱵᱚᱱ ᱧᱮᱞ ᱫᱟᱲᱮᱭᱟᱜᱼᱟ᱾ ᱢᱮᱱᱠᱷᱟᱱ ᱵᱚᱱ ᱵᱟᱰᱟᱭ ᱫᱟᱲᱮᱭᱟᱜᱼᱟ ᱪᱮᱫ ᱞᱮᱠᱟ ᱩᱱᱠᱩ ᱚᱱᱟ ᱥᱚᱢᱚᱭ ᱨᱮ ᱩᱱᱠᱩ ᱯᱨᱚᱵᱷᱩ ᱡᱤᱥᱩ ᱢᱟᱹᱥᱤᱭᱟᱜ ᱠᱟᱛᱷᱟ ᱠᱚ ᱟᱸᱡᱚᱢ ᱠᱮᱫᱟ ᱟᱨ ᱟᱸᱡᱚᱢ ᱠᱮᱫ ᱛᱮ ᱤᱥᱚᱨᱟᱜ ᱨᱟᱡᱽ ᱨᱮᱱᱟᱜ ᱠᱟᱛᱷᱟ ᱠᱚ ᱞᱟᱹᱭ ᱠᱮᱫᱟ ᱟᱨ ᱟᱹᱰᱤ ᱩᱛᱟᱹᱨ ᱦᱚᱲ ᱫᱚ ᱤᱥᱚᱨᱟᱜ ᱨᱟᱡᱽ ᱨᱮᱠᱚ ᱦᱮᱡ ᱵᱚᱞᱚᱭᱮᱱᱟ᱾ ᱛᱮᱦᱮᱧ ᱦᱚᱸ ᱟᱵᱚ ᱫᱮᱞᱟ ᱵᱚᱱ ᱤᱥᱚᱨᱟᱜ ᱱᱚᱣᱟ ᱠᱟᱛᱷᱟ ᱵᱚᱱ ᱟᱸᱡᱚᱢᱟ ᱟᱨ ᱤᱥᱚᱨᱟᱜ ᱠᱟᱛᱷᱟ ᱵᱚᱱ ᱵᱟᱛᱟᱣᱟ ᱟᱨ ᱤᱥᱚᱨᱟᱜ ᱨᱟᱡᱽ ᱨᱮ ᱟᱵᱚᱨᱮᱱ ᱦᱚᱲ ᱦᱚᱯᱚᱱ ᱠᱚᱵᱚᱱ ᱟᱹᱜᱩ ᱠᱚᱣᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱛᱮᱦᱮᱧᱟᱜ ᱱᱚᱣᱟ ᱫᱤᱱ ᱞᱟᱹᱜᱤᱫ ᱛᱮ᱾ ᱟᱨ ᱢᱤᱫ ᱫᱚᱢ ᱱᱚᱣᱟ ᱟᱹᱛ ᱮᱢ ᱮᱢᱟᱫ ᱞᱮᱭᱟ ᱡᱮ ᱟᱢᱟᱜ ᱠᱟᱛᱷᱟ ᱠᱷᱚᱱ ᱯᱨᱚᱵᱷᱩ ᱞᱮ ᱪᱮᱫ ᱫᱟᱲᱮᱭᱟᱜᱼᱟ᱾ ᱮ ᱯᱨᱚᱵᱷᱩ, ᱟᱨ ᱢᱤᱫ ᱫᱚᱢ ᱮᱢ ᱫᱤᱥᱟᱹ ᱨᱩᱣᱟᱹᱲ ᱦᱚᱪᱚ ᱠᱮᱫ ᱞᱮᱭᱟ ᱟᱢᱟᱜ ᱨᱟᱡᱽ ᱵᱟᱵᱚᱫ ᱛᱮ᱾ ᱟᱨ ᱢᱤᱫ ᱫᱚᱢ ᱮᱢ ᱫᱤᱥᱟᱹ ᱨᱩᱣᱟᱹᱲ ᱦᱚᱪᱚ ᱠᱮᱫ ᱞᱮᱭᱟ ᱪᱮᱫ ᱞᱮᱠᱟ ᱢᱟᱱᱣᱟ ᱠᱚᱫᱚ ᱥᱚᱭᱛᱟᱱᱟᱜ ᱜᱚᱵᱚᱞ ᱨᱮ ᱢᱮᱱᱟᱜ ᱠᱚᱣᱟ᱾ ᱟᱨ ᱟᱢᱟᱜ ᱥᱟᱱᱟ ᱫᱚ ᱠᱟᱱᱟ ᱡᱮᱢᱚᱱ ᱤᱥᱚᱨᱟᱜ ᱨᱟᱡᱽ ᱨᱮ ᱩᱱᱠᱩ ᱠᱚ ᱦᱤᱡᱩᱜ, ᱢᱚᱨᱚᱱ ᱠᱷᱚᱱ ᱡᱤᱭᱚᱱ ᱛᱮᱠᱚ ᱦᱤᱡᱩᱜ, ᱵᱟᱹᱲᱤᱡᱟᱜ ᱠᱷᱚᱱ ᱵᱩᱜᱤᱭᱟᱜ ᱛᱮᱠᱚ ᱦᱤᱡᱩᱜ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱞᱮ ᱢᱤᱢᱤᱫ ᱠᱚ ᱯᱨᱚᱵᱷᱩ, ᱟᱢ ᱨᱮᱱ ᱜᱩᱛᱤ ᱠᱟᱹᱲᱢᱤ, ᱛᱤᱱᱟᱹᱜ ᱟᱢ ᱨᱮᱱ ᱵᱤᱥᱣᱟᱹᱥᱤ ᱠᱚ, ᱪᱮᱞᱟ ᱠᱚ ᱢᱮᱱᱟᱜ ᱞᱮ, ᱟᱞᱮ ᱡᱚᱛᱚ ᱠᱚ ᱯᱨᱚᱵᱷᱩ, ᱚᱱᱟ ᱫᱟᱲᱮᱢ ᱮᱢᱟ ᱞᱮᱭᱟ, ᱚᱱᱟ ᱮᱠᱛᱤᱭᱟᱹᱨᱮᱢ ᱮᱢ ᱟᱠᱟᱫ ᱞᱮ ᱯᱨᱚᱵᱷᱩ, ᱚᱱᱟ ᱞᱟᱲᱪᱟᱲ ᱞᱟᱹᱜᱤᱫ ᱢᱚᱱᱮᱢ ᱮᱢᱟ ᱞᱮᱭᱟ᱾ ᱡᱮᱢᱚᱱ ᱪᱟᱞᱟᱣ ᱠᱟᱛᱮ ᱟᱢᱟᱜ ᱨᱟᱡᱽ ᱨᱮᱱᱟᱜ ᱵᱷᱟᱹᱜᱤ ᱥᱚᱢᱵᱟᱫ ᱞᱮ ᱞᱟᱹᱭ, ᱟᱨ ᱱᱚᱝᱠᱟ ᱞᱮᱠᱟᱛᱮ ᱟᱨ ᱨᱩᱜᱤ ᱠᱚᱞᱮ ᱵᱩᱜᱤ ᱠᱚ, ᱟᱨ ᱱᱚᱝᱠᱟ ᱞᱮᱠᱟᱛᱮ ᱡᱮᱢᱚᱱ ᱢᱟᱱᱣᱟ ᱠᱚ, ᱥᱟᱱᱛᱟᱞ ᱦᱚᱯᱚᱱ ᱠᱚ, ᱥᱟᱱᱛᱟᱞ ᱡᱟᱹᱛ ᱠᱚ ᱟᱢᱟᱜ ᱨᱟᱡᱽ ᱨᱮᱞᱮ ᱟᱹᱜᱩ ᱫᱟᱲᱮᱭᱟᱠᱚ᱾ ᱮ ᱥᱚᱱᱚᱛ ᱡᱤᱣ, ᱟᱢ ᱜᱮᱢ ᱜᱚᱲᱚ ᱟᱞᱮᱭᱟ᱾ ᱟᱞᱮ ᱢᱤᱢᱤᱫ ᱠᱚ ᱵᱷᱤᱛᱨᱤ ᱚᱱᱛᱚᱨ ᱠᱷᱚᱱ ᱯᱨᱚᱵᱷᱩ ᱟᱢ ᱜᱮᱢ ᱩᱫᱽᱜᱟᱹᱣ ᱞᱮᱭᱟ᱾ ᱫᱮ ᱟᱹᱭᱩᱨ ᱞᱮᱢ, ᱫᱮ ᱜᱚᱲᱚ ᱟᱞᱮ ᱢᱮ᱾ ᱟᱢᱟᱜ ᱨᱟᱡᱽ ᱯᱟᱥᱱᱟᱣ ᱞᱟᱹᱜᱤᱫ ᱟᱢ ᱜᱮ ᱯᱨᱚᱵᱷᱩ ᱜᱚᱲᱚ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾